ᱯᱨᱳᱜᱨᱟᱢ ᱯᱚᱨ ᱟᱞᱮ ᱠᱚ ᱫᱟᱞ ᱠᱮᱫ ᱞᱮᱭᱟ ᱠᱞᱟᱵᱽ ᱨᱮ ᱤᱫᱤ ᱠᱟᱛᱮ ᱥᱮ ᱠᱞᱟᱵᱽ ᱨᱮ ᱨᱤᱯᱳᱨᱴ ᱠᱟᱛᱮ᱾ ᱱᱚᱣᱟ ᱛᱚ ᱩᱱᱤ ᱵᱮᱱᱟᱜ ᱠᱟᱱᱟᱭ ᱵᱤᱧ, ᱮᱠᱵᱟᱨᱮ ᱵᱤᱧ ᱞᱮᱠᱟᱭ ᱵᱮᱱᱟᱜ ᱠᱟᱱᱟ᱾ ᱵᱤᱧ ᱠᱟᱛᱮ ᱯᱷᱚ ᱯᱷᱚᱭᱮᱜᱼᱟᱭ, ᱯᱷᱩᱥ ᱯᱷᱩᱥᱮᱜᱼᱟᱭ, ᱯᱷᱮᱨ ᱟᱪᱠᱟ ᱯᱷᱮᱨ ᱠᱮᱨᱮᱠᱴᱟᱨ ᱪᱮᱧᱡᱽ, ᱯᱷᱮᱨ ᱧᱮᱞ ᱫᱮ ᱚᱸᱰᱮ ᱵᱟᱵᱟᱡᱤ ᱞᱮᱠᱟ ᱯᱩᱨᱟᱹ ᱜᱟᱸᱡᱟᱢ ᱚᱞᱮᱜᱼᱟ, ᱯᱷᱩᱥᱩᱠ ᱯᱷᱩᱥ, ᱯᱷᱩᱥᱩᱠ ᱯᱷᱩᱠ ᱮ ᱚᱞᱮᱜᱼᱟ᱾ ᱯᱷᱤᱨ ᱟᱨᱦᱚᱸ ᱢᱤᱫ ᱜᱷᱟᱹᱲᱤᱡ ᱠᱟᱛᱮ ᱟᱨᱦᱚᱸ ᱯᱩᱨᱟᱹ ᱢᱚᱱᱚᱥᱟ ᱵᱮᱱᱟᱣ ᱜᱚᱫᱚᱜ ᱠᱟᱱᱟ᱾ ᱯᱷᱤᱨ ᱟᱨᱦᱚᱸ ᱪᱤᱞᱤ ᱩᱱᱤ ᱵᱟᱱᱟ ᱞᱮᱠᱟ ᱯᱩᱨᱟᱹ ᱱᱚᱝᱠᱟ ᱤᱱᱯᱷᱚᱨᱢ ᱠᱟᱛᱮ ᱤᱧ ᱪᱟᱞᱟᱜᱼᱟ᱾ ᱚᱸᱰᱮ ᱦᱚᱸ ᱤᱱᱯᱷᱚᱨᱢ ᱠᱟᱛᱮ ᱜᱮᱠᱚ ᱪᱟᱞᱟᱜᱼᱟ᱾ ᱯᱷᱚᱨᱮᱥᱴ ᱰᱤᱯᱟᱨᱴᱢᱮᱱᱴ ᱤᱱᱯᱷᱚᱨᱢ ᱦᱩᱭ ᱠᱟᱱᱟ᱾ ᱱᱮᱣᱛᱟ ᱡᱩᱫᱤ ᱵᱟᱢ ᱧᱟᱢᱟ, ᱱᱮᱣᱛᱟ ᱡᱩᱫᱤ ᱵᱟᱢ ᱧᱟᱢᱟ, ᱮᱱᱛᱮ ᱠᱷᱟᱱᱮᱢ ᱪᱟᱞᱟᱜᱼᱟ ᱠᱤ? ᱵᱟᱝ, ᱱᱮᱣᱛᱟ ᱧᱟᱢ ᱫᱚ ᱵᱟᱝ ᱠᱟᱱᱟ᱾ ᱡᱟᱦᱟᱸ ᱨᱮᱜᱮ ᱱᱚᱝᱠᱟᱱᱟᱜ ᱜᱷᱚᱴᱚᱱ ᱦᱩᱭᱩᱜᱼᱟ, ᱚᱠᱚᱭ ᱦᱚᱸ ᱱᱮᱣᱛᱟ ᱤᱧᱟᱹᱜ ᱫᱚᱨᱠᱟᱨ ᱵᱟᱹᱱᱩᱜᱼᱟ, ᱵᱟᱲᱟᱭᱟ᱾ ᱢᱟᱱᱮ ᱚᱸᱰᱮ ᱜᱮ ᱮᱱᱠᱷᱟᱱ ᱵᱚᱸᱜᱟ ᱫᱟᱲᱮ ᱩᱫᱩᱜᱚᱜᱼᱟ, ᱵᱟᱦᱨᱮ ᱨᱮᱫᱚ ᱵᱟᱝ ᱩᱫᱩᱜᱚᱜᱼᱟ᱾ ᱱᱚᱣᱟᱭ ᱞᱟᱹᱭ ᱦᱚᱪᱚᱭᱮᱭᱟ ᱥᱮ ᱪᱤᱠᱟᱹᱭᱮᱱᱟᱭ, ᱵᱚᱛᱚᱨ ᱮᱱᱟᱭ? ᱮᱠᱟᱞ, ᱢᱟᱱᱮ ᱮᱠᱟᱞ ᱱᱚᱰᱮ ᱯᱷᱟᱭᱤᱞᱥ ᱨᱮᱱ ᱩᱱᱟᱹᱜ ᱜᱟᱱ ᱴᱤᱢ ᱢᱮᱱᱟᱜ ᱟᱠᱟᱫ ᱠᱚᱣᱟ, ᱛᱟᱦᱚᱞᱮ ᱟᱠᱚ ᱚᱸᱰᱮ ᱪᱮᱫᱟᱜ ᱵᱟᱠᱚ ᱪᱟᱞᱟᱜ ᱠᱟᱱᱟ ᱠᱚ? ᱟᱠᱚ ᱦᱚᱸᱛᱚ ᱢᱤᱫ ᱫᱷᱟᱣ ᱛᱚ ᱪᱟᱞᱟᱣ ᱫᱚᱨᱠᱟᱨ ᱠᱟᱱᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤᱡ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱨᱚᱵᱤᱱ ᱦᱮᱢᱵᱨᱚᱢ ᱜᱚᱢᱠᱮ, ᱡᱟᱹᱱᱤᱡ ᱠᱷᱟᱱ ᱩᱯᱨᱩᱢ ᱮᱢ ᱨᱮᱱᱟᱜ ᱞᱟᱹᱠᱛᱤ ᱵᱟᱹᱪᱩᱜ ᱟᱠᱟᱫᱟ᱾ ᱡᱟᱦᱟᱸ ᱞᱮᱠᱟ ᱫᱚ ᱢᱚᱫᱚᱱ ᱦᱮᱢᱵᱨᱚᱢ ᱥᱟᱞᱟᱜ ᱡᱟᱦᱟᱸ ᱞᱮᱠᱟ ᱟᱡᱟᱜ ᱢᱤᱫᱴᱟᱝ ᱰᱤᱵᱮᱴ ᱥᱮ ᱡᱟᱦᱟᱸ ᱞᱮᱠᱟ ᱜᱨᱟᱣᱩᱱᱰ ᱨᱮ ᱫᱩᱲᱩᱵ ᱧᱟᱯᱟᱢ ᱦᱩᱭ ᱞᱮᱱᱟ, ᱚᱱᱟ ᱛᱟᱭᱚᱢ ᱟᱨᱦᱚᱸ ᱠᱚᱱᱴᱨᱳᱵᱷᱟᱨᱥᱤ ᱡᱟᱹᱥᱛᱤ ᱟᱠᱟᱱᱟ᱾ ᱡᱟᱹᱥᱛᱤ ᱠᱟᱭᱛᱮ ᱵᱷᱤᱰᱤᱭᱳ ᱧᱮᱞᱚᱜ ᱠᱟᱱᱟ, ᱚᱱᱟ ᱥᱟᱶᱛᱮ ᱚᱸᱰᱮ ᱥᱮᱴᱮᱨᱮ ᱛᱟᱦᱮᱸ ᱠᱟᱱᱟᱭ ᱡᱟᱦᱟᱸ ᱫᱚ ᱪᱟᱢᱯᱟ ᱴᱩᱰᱩ ᱧᱩᱛᱩᱢᱟᱱᱤᱡ ᱢᱤᱫ ᱫᱤᱫᱤ ᱦᱚᱲ ᱥᱮᱴᱮᱨ ᱛᱟᱦᱮᱸ ᱠᱟᱱᱟᱭ᱾ ᱩᱱᱤ ᱦᱚᱸ ᱟᱡᱟᱜ ᱵᱚᱸᱜᱟ ᱫᱟᱲᱮ ᱢᱮᱱᱟᱜ ᱛᱟᱭᱟ ᱥᱮ ᱵᱚᱸᱜᱟ ᱫᱟᱲᱮ ᱥᱟᱢᱟᱝ ᱞᱟᱹᱜᱤᱫ ᱮ ᱥᱮᱴᱮᱨ ᱞᱮᱱ ᱛᱟᱦᱮᱸᱫ᱾ ᱢᱮᱱᱠᱷᱟᱱ ᱱᱤᱛ ᱩᱱᱤᱭᱟᱜ ᱠᱚᱞ ᱨᱮᱠᱚᱨᱰᱤᱝ ᱠᱚ ᱵᱷᱟᱭᱨᱟᱞᱚᱜ ᱠᱟᱱ ᱛᱟᱭᱟ, ᱡᱟᱦᱟᱸ ᱨᱮᱫᱚ ᱠᱟᱛᱷᱟᱜ ᱠᱟᱱᱟᱭ ᱡᱮ ᱟᱡ ᱵᱚᱸᱜᱟ ᱫᱟᱲᱮ ᱵᱟᱝ ᱠᱚ ᱩᱫᱩᱜ ᱥᱚᱫᱚᱨ ᱦᱚᱪᱚ ᱟᱠᱟᱫᱮᱭᱟ, ᱟᱨ ᱱᱚᱣᱟ ᱠᱷᱟᱹᱛᱤᱨ ᱟᱹᱰᱤ ᱟᱹᱲᱤᱥ ᱦᱚᱸᱭ ᱵᱩᱡᱷᱟᱹᱣ ᱟᱠᱟᱫᱟᱭ, ᱪᱮᱫᱟᱜ ᱥᱮ ᱵᱟᱝ ᱩᱫᱩᱜ ᱥᱚᱫᱚᱨ ᱠᱟᱛᱮ ᱟᱡ ᱠᱚ ᱵᱷᱟᱭᱨᱟᱞ ᱟᱠᱟᱫᱮᱭᱟ᱾ ᱠᱟᱛᱷᱟ ᱟᱵᱚ ᱱᱚᱣᱟ ᱠᱚ ᱤᱫᱤ ᱠᱟᱛᱮ ᱮᱠᱡᱟᱠᱴᱞᱤ ᱯᱩᱨᱟᱹ ᱨᱚᱵᱤᱱ ᱦᱮᱢᱵᱨᱚᱢ ᱜᱚᱢᱠᱮ ᱴᱷᱮᱱ ᱜᱮ ᱱᱚᱣᱟ ᱮᱞᱤᱜᱮᱥᱚᱱ ᱞᱟᱜᱟᱜ ᱠᱟᱱᱟ, ᱱᱚᱝᱠᱟᱱᱟᱜ ᱠᱟᱛᱷᱟ ᱥᱟᱢᱟᱝᱚᱜ ᱠᱟᱱᱟ᱾ ᱨᱚᱵᱤᱱ ᱜᱚᱢᱠᱮ, ᱮᱛᱚᱦᱚᱵ ᱨᱮ ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱮᱠᱟᱞ, ᱮᱠᱟᱞ᱾ SNB live, Debashish ᱵᱟᱹᱵᱩ, ᱟᱨ ᱥᱟᱶᱛᱮ ᱡᱟᱦᱟᱸᱭ ᱵᱚ ᱧᱮᱞ ᱮᱫᱟ ᱟᱨ ᱡᱟᱦᱟᱸᱭ ᱠᱚ ᱦᱟᱸᱜ ᱵᱚ ᱧᱮᱞᱟ, ᱡᱚᱛᱚ ᱠᱚᱜᱮ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱥᱟᱶᱛᱮ ᱜᱩᱱᱢᱟᱱ ᱦᱚᱭ ᱥᱟᱭ ᱡᱚᱦᱟᱨ᱾ ᱡᱚᱦᱟᱨ ᱜᱮ᱾ ᱮᱠᱟᱞ, ᱮᱛᱚᱦᱚᱵ ᱠᱩᱠᱞᱤ ᱡᱟᱦᱟᱸ ᱞᱮᱠᱟ ᱟᱢ ᱪᱮᱛᱟᱱ ᱨᱮᱜᱮ ᱦᱤᱡᱩᱜ ᱠᱟᱱᱟ, ᱡᱟᱦᱟᱸ ᱞᱮᱠᱟ ᱫᱚ ᱪᱚᱢᱯᱟ ᱴᱩᱰᱩ ᱚᱸᱰᱮ ᱥᱮᱴᱮᱨ ᱞᱮᱱ ᱛᱟᱦᱮᱸᱫ ᱩᱱᱤ ᱫᱤᱫᱤ, ᱮᱱᱠᱷᱟᱱ ᱩᱱᱤ ᱟᱯᱮ ᱵᱚᱸᱜᱟ ᱫᱟᱲᱮ ᱵᱟᱝ ᱯᱮ ᱫᱮᱠᱷᱟᱣ ᱦᱚᱪᱚᱣᱟᱜ ᱛᱟᱭᱟ, ᱵᱟᱝ ᱯᱮ ᱩᱫᱩᱜ ᱥᱚᱫᱚᱨ ᱦᱚᱪᱚᱣᱟᱜ ᱛᱟᱭᱟ, ᱪᱮᱫᱟᱜ? ᱮᱠᱟᱞ, ᱮᱠᱟᱞ, ᱮᱠᱟᱞ᱾ ᱱᱚᱣᱟ ᱡᱟᱦᱟᱸ ᱟᱡ ᱠᱟᱛᱷᱟ ᱡᱟᱦᱟᱸ ᱮᱞᱤᱜᱮᱥᱚᱱ ᱮ ᱞᱟᱜᱟᱣ ᱮᱭᱟ, ᱱᱚᱣᱟ ᱯᱩᱨᱟᱹ ᱵᱮ ᱟᱫᱷᱟᱨ ᱜᱮᱭᱟ, ᱵᱮ ᱵᱩᱱᱤᱭᱟᱫ ᱜᱮᱭᱟ᱾ ᱪᱮᱫᱟᱜ ᱤᱧ ᱞᱟᱹᱭᱮᱜᱼᱟ, ᱡᱟᱦᱟᱸ ᱛᱤᱱ ᱨᱮ ᱪᱚᱢᱯᱟ ᱢᱟᱹᱭ ᱟᱞᱮ ᱴᱷᱮᱡ ᱮ ᱯᱷᱳᱱ ᱞᱮᱫ ᱜᱮᱭᱟ, ᱢᱮᱱᱠᱷᱟᱱ ᱚᱱᱟ ᱫᱚ ᱢᱚᱫᱚᱱ ᱫᱟ ᱛᱷᱨᱩ, ᱢᱚᱫᱚᱱ ᱫᱟ ᱴᱷᱮᱱ ᱠᱷᱚᱱ ᱱᱟᱢᱵᱟᱨ ᱦᱟᱛᱟᱣ ᱠᱟᱛᱮ ᱢᱚᱫᱚᱱ ᱫᱟ ᱴᱷᱮᱱ ᱪᱟᱞᱟᱣ ᱞᱮᱱᱟ ᱴᱨᱮᱱᱤᱝ ᱦᱟᱛᱟᱣ᱾ ᱚᱸᱰᱮ ᱛᱚᱱᱛᱨᱚ ᱢᱚᱱᱛᱨᱚ ᱞᱟᱹᱜᱤᱫ ᱟᱡ ᱮ ᱥᱮᱴᱮᱨ ᱞᱮᱱᱟ᱾ ᱩᱱᱤ ᱥᱟᱶᱛᱮ ᱟᱞᱮᱭᱟᱜ ᱫᱚ ᱢᱟᱨᱟᱝ ᱪᱮᱫ ᱦᱚᱸ ᱩᱯᱨᱩᱢ ᱵᱟᱝ ᱛᱟᱦᱮᱸ ᱞᱮᱱᱟ᱾ ᱡᱮᱢᱚᱱ ᱢᱚᱫᱚᱱ ᱥᱟᱞᱟᱜ ᱦᱚᱸ ᱟᱞᱮᱭᱟᱜ ᱪᱮᱫ ᱦᱚᱸ ᱩᱯᱨᱩᱢ ᱵᱟᱝ ᱛᱟᱦᱮᱸ ᱞᱮᱱᱟ, ᱢᱚᱫᱚᱱ ᱟᱡ ᱜᱮᱭ ᱯᱷᱳᱱ ᱞᱮᱫᱼᱟ᱾ ᱛᱚ ᱚᱱᱮ ᱚᱱᱠᱟ ᱟᱞᱮᱭᱟᱜ ᱱᱟᱢᱵᱟᱨ ᱦᱚᱸ ᱢᱚᱫᱚᱱ ᱫᱟ ᱴᱷᱮᱱ ᱠᱷᱚᱱ ᱦᱟᱛᱟᱣ ᱠᱟᱛᱮ ᱟᱡ ᱟᱞᱮ ᱯᱷᱳᱱ ᱟᱫ ᱞᱮ ᱛᱟᱦᱮᱸᱱᱟ᱾ ᱱᱚᱣᱟᱭ ᱯᱷᱳᱱ ᱞᱮᱫᱼᱟ ᱡᱮ, "ᱫᱟᱫᱟ, ᱡᱮ ᱱᱩᱭ ᱢᱚᱫᱚᱱ ᱦᱮᱢᱵᱨᱚᱢ ᱫᱚᱭ ᱪᱟᱞᱟᱜ ᱠᱟᱱᱟ ᱵᱚᱞᱮ, ᱚᱸᱰᱮ ᱪᱮᱫ ᱠᱚᱭ ᱩᱫᱩᱜᱟ, ᱪᱮᱫ ᱠᱚ ᱯᱮ ᱠᱟᱛᱷᱟ ᱠᱮᱜᱼᱟ, ᱪᱮᱫ ᱵᱟᱝ?" ᱱᱚᱝᱠᱟ᱾ ᱟᱡ ᱦᱚᱸᱭ ᱞᱟᱹᱭ ᱠᱮᱜᱼᱟ ᱡᱮ, "ᱤᱧ ᱫᱚ ᱡᱟᱦᱟᱱᱤᱡ ᱚᱡᱷᱟ ᱥᱚᱠᱟ, ᱡᱟᱢᱜᱩᱲ ᱛᱟᱱᱛᱨᱤᱠ ᱠᱚᱫᱚ ᱦᱟᱸᱜ ᱵᱟᱝ ᱠᱟᱹᱱᱟᱹᱧ, ᱤᱧ ᱫᱚ ᱰᱟᱭᱨᱮᱠᱴ ᱥᱚᱭᱚᱝ ᱵᱚᱸᱜᱟ ᱠᱟᱹᱱᱟᱹᱧ᱾" ᱟᱫᱚᱧ, "ᱪᱤᱞᱤ ᱵᱚᱸᱜᱟ ᱠᱟᱱᱟᱢ?" ᱟᱫᱚ ᱢᱮᱱᱫᱟ, "ᱢᱚᱱᱚᱥᱟ ᱵᱚᱸᱜᱟ ᱠᱟᱹᱱᱟᱹᱧ, ᱥᱤᱵ ᱠᱟᱹᱱᱟᱹᱧ, ᱟᱨ ᱵᱤᱧ ᱵᱚᱸᱜᱟ ᱠᱟᱱᱟ, ᱱᱟᱜᱽ ᱱᱟᱜᱤᱱ᱾" ᱱᱚᱝᱠᱟᱱᱟᱜ ᱠᱟᱛᱷᱟᱭ ᱞᱟᱹᱭ ᱠᱮᱜᱼᱟ᱾ ᱡᱚᱠᱷᱚᱱ ᱜᱮ ᱱᱚᱣᱟ ᱠᱟᱛᱷᱟᱭ ᱞᱟᱹᱭ ᱟᱠᱟᱫᱼᱟᱭ, ᱛᱚ ᱩᱱ ᱨᱮᱜᱮ ᱡᱟ ᱵᱩᱡᱷᱟᱹᱣ ᱨᱮᱱᱟᱜ ᱟᱞᱮ ᱢᱟᱞᱮ ᱵᱩᱡᱷᱟᱹᱣ ᱟᱠᱟᱫ ᱜᱮᱭᱟ᱾ ᱮᱱᱠᱷᱟᱱ ᱩᱱᱤ ᱡᱟᱦᱟᱸ ᱠᱟᱛᱷᱟ ᱱᱤᱛᱚᱜ ᱮᱞᱤᱜᱮᱥᱚᱱ ᱮ ᱞᱟᱜᱟᱣ ᱡᱮ ᱚᱸᱰᱮᱧ ᱪᱟᱞᱟᱣᱱᱟ ᱟᱨ ᱵᱟᱯᱮ ᱩᱫᱩᱜ ᱦᱚᱪᱚ ᱫᱟᱲᱮᱭᱟᱹᱧᱟ, ᱮᱴᱞᱤᱥᱴ ᱱᱚᱣᱟ ᱠᱟᱛᱷᱟ ᱱᱚᱣᱟ ᱠᱷᱟᱹᱛᱤᱨ ᱵᱮᱼᱟᱫᱷᱟᱨ ᱜᱮᱭᱟ, ᱡᱮᱦᱮᱛᱩ ᱟᱡ ᱫᱚ ᱞᱤᱠᱷᱤᱛ ᱵᱷᱟᱵᱮ ᱟᱞᱮ ᱫᱚ ᱵᱟᱭ ᱮᱢ ᱟᱠᱟᱫ ᱞᱮᱭᱟ᱾ ᱟᱡ ᱫᱚ ᱢᱚᱫᱚᱱᱮ ᱜᱚᱲᱚᱣᱟᱭ ᱞᱟᱹᱜᱤᱫ ᱛᱮ ᱟᱡ ᱮ ᱦᱮᱡ ᱟᱠᱟᱱ ᱛᱟᱦᱮᱱᱟ᱾ ᱢᱟᱱᱮ ᱢᱚᱫᱚᱱ ᱫᱚ ᱩᱱᱤ ᱢᱮᱛᱟᱫᱮ ᱛᱟᱦᱮᱱᱟ ᱡᱮ, "ᱪᱟᱢᱯᱟ ᱢᱟᱹᱭ, ᱛᱟᱦᱞᱮ ᱱᱚᱝᱠᱟᱱᱟᱜ ᱢᱤᱫᱴᱮᱱ ᱯᱨᱳᱜᱨᱟᱢ ᱥᱟᱵ ᱦᱩᱭ ᱠᱟᱱᱟ, ᱱᱤᱱᱟᱹᱜ ᱴᱟᱠᱟ ᱨᱮᱱᱟᱜ ᱥᱤᱨᱯᱟᱹ ᱢᱮᱱᱟᱜᱼᱟ, 10 ᱠᱳᱴᱤ ᱴᱟᱠᱟ ᱟᱞᱮ ᱞᱮ ᱧᱟᱢ ᱟᱞᱮ, ᱟᱨ ᱚᱱᱠᱟ ᱚᱯᱷᱤᱥᱤᱭᱟᱞ ᱫᱚ 50 ᱞᱟᱠᱷ ᱴᱟᱠᱟ ᱦᱟᱸᱜ ᱠᱚ ᱠᱟᱛᱷᱟ ᱟᱠᱟᱫ, ᱢᱮᱱᱠᱷᱟᱱ ᱯᱷᱳᱱ ᱛᱮ ᱡᱟᱦᱟᱸ ᱠᱟᱛᱷᱟ ᱦᱩᱭᱩᱜ ᱠᱟᱱᱟ 10 ᱠᱳᱴᱤ ᱴᱟᱠᱟ᱾" ᱚᱱᱟ ᱴᱟᱠᱟ ᱟᱸᱡᱚᱢ ᱠᱟᱛᱮ ᱜᱮ ᱩᱱᱤ ᱫᱚ, ᱩᱱᱤ ᱟᱨᱦᱚᱸᱭ, ᱪᱮᱫ ᱤᱧ ᱢᱮᱱᱟ, ᱢᱟᱱᱮ ᱡᱟᱦᱟᱸ ᱠᱚ ᱯᱷᱩᱴᱵᱚᱞ ᱠᱷᱮᱞᱳᱰ ᱵᱚ ᱪᱟᱞᱟᱜᱼᱟ ᱵᱟᱝ, ᱟᱫᱚ ᱮᱱᱠᱷᱟᱱ ᱟᱨᱦᱚᱸ ᱡᱟᱦᱟᱸᱭ ᱠᱚ ᱢᱚᱡᱽ ᱠᱚ ᱛᱷᱚᱲᱟ ᱠᱚ ᱠᱷᱮᱞᱳᱰ ᱧᱚᱜᱚᱜᱼᱟ, ᱟᱫᱚ ᱩᱱᱠᱩ ᱠᱚᱵᱚ ᱦᱟᱭᱟᱨ ᱤᱫᱤ ᱠᱚᱣᱟ᱾ ᱛᱚ ᱩᱱᱤ ᱫᱚ ᱦᱟᱭᱟᱨ ᱨᱮᱭᱟᱜ ᱛᱟᱦᱮᱸ ᱞᱮᱱᱟ, ᱱᱩᱭ ᱫᱚ ᱪᱮᱫ ᱦᱚᱸ ᱟᱞᱮ ᱫᱚ ᱞᱤᱠᱷᱤᱛ ᱵᱟᱭ ᱮᱢ ᱠᱟᱜ ᱞᱮᱭᱟ᱾ ᱛᱚ ᱦᱟᱭᱟᱨ ᱮ ᱦᱮᱡ ᱞᱮᱱᱟ, ᱢᱮᱱᱠᱷᱟᱱ ᱱᱚᱰᱮ ᱦᱟᱭᱟᱨ ᱟᱹᱜᱩᱭ ᱟᱡ ᱨᱮᱱ ᱯᱞᱮᱭᱟᱨ ᱜᱮ, ᱡᱟᱦᱟᱸ ᱛᱤᱨᱮ ᱟᱞᱮ ᱱᱚᱰᱮ ᱯᱨᱳᱜᱨᱟᱢ ᱦᱟᱸᱜ ᱞᱮ ᱮᱦᱚᱵᱟ, ᱡᱟᱦᱟᱸ ᱛᱤᱨᱮ ᱟᱡ ᱫᱷᱮᱭᱟᱱ ᱯᱷᱮᱭᱟᱱᱮᱫ ᱛᱟᱦᱮᱱᱟᱭ, ᱩᱱ ᱡᱚᱠᱷᱚᱱ ᱩᱱᱤ ᱠᱷᱚᱱ ᱟᱹᱰᱤ ᱥᱟᱺᱜᱤᱧ ᱨᱮ ᱛᱟᱦᱮᱸ ᱞᱮᱱᱟ᱾ ᱟᱡ ᱜᱮ ᱩᱱᱤ ᱥᱟᱶ ᱨᱮ ᱵᱟᱭ ᱛᱟᱦᱮᱸ ᱞᱮᱱᱟ᱾ ᱪᱮᱫᱟᱜ? ᱪᱮᱫᱟᱜ ᱢᱤᱫ ᱛᱮ ᱚᱸᱰᱮ ᱟᱹᱠᱤᱱ ᱫᱚ ᱢᱤᱫ ᱛᱮ ᱩᱫᱩᱜ ᱨᱮᱱᱟᱜ ᱠᱟᱛᱷᱟ ᱛᱟᱦᱮᱸ ᱞᱮᱱ ᱛᱟᱹᱠᱤᱱᱟ, ᱪᱮᱫᱟᱜ ᱵᱟᱭ ᱤᱭᱟᱹ ᱞᱮᱫᱟ? ᱟᱹᱠᱤᱱ ᱜᱮ ᱚᱸᱰᱮ ᱡᱷᱟᱢᱮᱞᱟ ᱠᱤᱱ ᱯᱟᱠᱟᱣ ᱠᱮᱜᱼᱟ ᱟᱞᱮ ᱥᱟᱢᱟᱝ ᱨᱮ᱾ ᱯᱟᱥᱮᱡ ᱞᱟᱭᱤᱵᱷ ᱨᱮᱦᱚᱸ ᱯᱮ ᱧᱮᱞ ᱵᱟᱲᱟ ᱟᱠᱟᱫ ᱜᱮᱭᱟ᱾ ᱧᱮᱞ ᱢᱮ, ᱚᱸᱰᱮ ᱡᱟᱦᱟᱸ ᱛᱤᱨᱮ ᱤᱧ ᱢᱮᱛᱟᱭ ᱠᱟᱱᱟ ᱡᱮ, "ᱵᱚᱸᱜᱟ ᱫᱟᱲᱮ ᱩᱫᱩᱜ ᱢᱮ", ᱧᱮᱞ ᱢᱮ, ᱚᱸᱰᱮ ᱦᱟᱸᱜ ᱦᱚᱦᱚᱭ ᱫᱟᱭ, ᱢᱚᱸᱡᱽ ᱛᱮ ᱧᱮᱞ ᱛᱟᱵᱚᱱ ᱯᱮ ᱞᱟᱭᱤᱵᱷ, ᱡᱮ, "ᱪᱟᱢᱯᱟ ᱢᱟᱹᱭ ᱦᱤᱡᱩᱜ ᱢᱮ᱾" ᱢᱮᱱᱠᱷᱟᱱ ᱩᱱᱤ ᱚᱸᱰᱮ ᱠᱷᱚᱱᱮ, ᱚᱱᱟ ᱫᱚ ᱵᱷᱤᱰᱤᱭᱳ ᱨᱮᱫᱚ ᱦᱟᱸᱜ ᱛᱤᱱᱟᱹᱜ ᱫᱷᱟᱹᱨᱤᱡ ᱧᱮᱞᱚᱜᱚᱜ ᱠᱟᱱᱟ ᱥᱮ ᱟᱸᱡᱚᱢᱚᱜ ᱠᱟᱱᱟ, ᱡᱮᱦᱮᱛᱩ ᱛᱷᱚᱲᱟ ᱥᱟᱦᱟ ᱧᱚᱜ ᱨᱮ ᱛᱟᱦᱮᱸ ᱞᱮᱱᱟᱭ, ᱛᱚ ᱚᱸᱰᱮ ᱧᱮᱞ ᱢᱮ, ᱧᱮᱞᱚᱜ ᱠᱟᱱᱟ ᱩᱱᱤ ᱢᱮᱱᱫᱟ, "ᱟᱢ ᱞᱟᱦᱟ ᱩᱫᱩᱜ ᱢᱮ᱾" ᱛᱚ ᱟᱹᱠᱤᱱ ᱜᱮ ᱚᱱᱟ ᱱᱤᱭᱮ ᱠᱤᱱ ᱛᱟᱯᱟᱢ ᱮᱱᱟ ᱡᱮ, "ᱟᱢ ᱞᱟᱦᱟ ᱩᱫᱩᱜ ᱢᱮ", ᱩᱱᱤ ᱢᱮᱱᱫᱟ, "ᱟᱢ ᱞᱟᱦᱟ ᱩᱫᱩᱜ ᱢᱮ᱾" ᱱᱚᱜᱼᱚᱭ ᱱᱚᱝᱠᱟᱱᱟᱜ ᱜᱟᱞᱢᱟᱨᱟᱣ᱾ ᱛᱚ ᱟᱹᱠᱤᱱᱟᱜ ᱜᱮ ᱴᱷᱤᱠᱟᱹᱲ ᱵᱟᱹᱱᱩᱜᱼᱟ ᱡᱮ ᱚᱠᱚᱭ ᱢᱟᱲᱟᱝ ᱞᱟᱝ ᱯᱨᱳᱜᱨᱟᱢᱟ᱾ ᱟᱪᱪᱷᱟ, ᱡᱟᱦᱟᱸ ᱛᱤᱱᱟᱹᱜ ᱟᱭᱟᱜ ᱠᱟᱛᱷᱟ ᱟᱞᱮ ᱥᱟᱶᱛᱮ ᱛᱟᱦᱮᱸ ᱞᱮᱱᱟ ᱡᱮ ᱩᱱᱤ ᱨᱩᱢ ᱫᱟᱲᱮ ᱛᱮ, ᱵᱚᱸᱜᱟ ᱫᱟᱲᱮ ᱛᱮ, ᱱᱩᱠᱩ ᱟᱡᱟᱨ ᱦᱚᱲᱮ ᱴᱷᱤᱠ ᱠᱚᱣᱟ᱾ ᱞᱟᱹᱭ ᱫᱚ ᱦᱩᱭᱩᱜ ᱠᱟᱱᱟ, ᱡᱟᱦᱟᱸᱭ ᱠᱚ ᱨᱩᱣᱟᱹᱜ ᱠᱟᱱᱟ ᱠᱚ, ᱠᱟᱹᱴᱤᱡ ᱠᱟᱹᱴᱤᱡ ᱜᱤᱫᱽᱨᱟᱹ ᱠᱚ ᱨᱩᱣᱟᱹᱜ ᱠᱟᱱ, ᱩᱱᱠᱩ ᱠᱚ᱾ ᱩᱱᱤ ᱫᱚ ᱢᱮᱱᱫᱟ, "ᱤᱧ ᱫᱚ ᱞᱟᱹᱴᱩᱣᱟᱜ ᱫᱚ ᱵᱟᱹᱧ ᱞᱟᱹᱭᱟ, ᱤᱧ ᱫᱚ ᱡᱟᱦᱟᱸ ᱠᱚ ᱨᱩᱣᱟᱹᱜ ᱠᱟᱱᱟ, ᱵᱚᱸᱜᱟ ᱫᱟᱲᱮ ᱛᱮ, ᱨᱩᱢ ᱠᱟᱛᱮᱱ ᱵᱚᱸᱜᱟ ᱫᱟᱲᱮ ᱛᱮ ᱩᱱᱠᱩᱧ ᱴᱷᱤᱠ ᱠᱚᱣᱟ", ᱱᱚᱣᱟᱭ ᱠᱟᱛᱷᱟ ᱞᱮᱜᱼᱟ᱾ ᱮᱱᱠᱷᱟᱱ ᱢᱚᱫᱚᱱ ᱱᱤᱱᱟᱹᱜ ᱴᱟᱭᱤᱢ ᱮ ᱣᱮᱥᱴ ᱠᱮᱜᱼᱟ, ᱚᱸᱰᱮ ᱱᱤᱱᱟᱹᱜ ᱴᱟᱭᱤᱢ ᱮ ᱣᱮᱥᱴ ᱠᱮᱜᱼᱟ, ᱪᱮᱫᱟᱜ ᱥᱮ ᱩᱱᱤ ᱜᱮ ᱟᱞᱮ ᱫᱚ ᱯᱨᱚᱫᱷᱟᱱᱚᱛᱟ ᱞᱮ ᱮᱢᱟᱭᱟ, ᱪᱮᱫᱟᱜ ᱥᱮ ᱞᱤᱠᱷᱤᱛ ᱵᱷᱟᱵᱮ ᱮᱢ ᱟᱠᱟᱱᱟ᱾ ᱞᱤᱠᱷᱤᱛ ᱵᱷᱟᱵᱮ ᱮᱢ ᱟᱠᱟᱱᱟ, ᱚᱱᱟ ᱦᱚᱸ ᱡᱤᱢᱮᱞ ᱨᱮ ᱮᱢ ᱟᱠᱟᱱᱟ, ᱚᱱᱟ ᱦᱚᱸ ᱦᱮᱰ ᱚᱯᱷᱤᱥ ᱨᱮ ᱵᱷᱮᱡᱟ ᱟᱠᱟᱫ, ᱦᱮᱰ ᱚᱯᱷᱤᱥ ᱟᱜ ᱡᱤᱢᱮᱞ ᱨᱮ ᱵᱷᱮᱡᱟ ᱟᱠᱟᱫ᱾ Science and Rationalist Association of India ᱨᱮᱱᱟᱜ ᱡᱟᱦᱟᱸ ᱦᱮᱰ ᱚᱯᱷᱤᱥ ᱠᱟᱱᱟ, ᱱᱚᱣᱟ ᱨᱮ ᱵᱷᱮᱡᱟ ᱟᱠᱟᱫ, ᱚᱯᱷᱤᱥᱤᱭᱟᱞ ᱡᱤᱢᱮᱞ ᱨᱮ ᱵᱷᱮᱡᱟ ᱟᱠᱟᱫ᱾ ᱛᱚ ᱯᱨᱚᱫᱷᱟᱱᱚᱛᱟ ᱢᱟ ᱩᱱᱤ ᱜᱮᱞᱮ ᱮᱢᱟᱭᱟ᱾ ᱟᱫᱚ ᱮᱱᱠᱷᱟᱱ ᱟᱡ ᱡᱩᱫᱤ ᱢᱚᱱᱮᱭᱮᱭᱟᱭ ᱡᱮ ᱚᱸᱰᱮ ᱤᱧ ᱵᱟᱠᱚ ᱩᱫᱩᱜ ᱦᱚᱪᱚ ᱟᱹᱫᱤᱧᱟ, ᱱᱚᱣᱟ ᱫᱚ ᱮᱠᱵᱟᱨᱮ ᱯᱩᱨᱟᱹ ᱵᱷᱩᱞ ᱠᱟᱛᱷᱟ ᱠᱟᱱᱟ, ᱵᱷᱩᱭᱟᱹ ᱠᱟᱛᱷᱟ ᱠᱟᱱᱟ᱾ ᱩᱱᱠᱩ ᱡᱟᱦᱟᱸᱭ ᱨᱩᱣᱟᱹᱜ ᱠᱚᱲᱟ ᱠᱚᱠᱚ, ᱡᱟᱦᱟᱸᱭ ᱠᱚ ᱨᱩᱣᱟᱹᱜ ᱠᱟᱱ ᱛᱟᱦᱮᱸᱫ, ᱡᱟᱦᱟᱸᱭ ᱜᱤᱫᱽᱨᱟᱹ ᱠᱚ ᱦᱮᱡ ᱟᱠᱟᱱ ᱛᱟᱦᱮᱱᱟ, ᱮᱱᱠᱷᱟᱱ ᱱᱩᱰᱤ ᱡᱟᱦᱟᱸ ᱣᱮᱥᱴ ᱠᱮᱜᱼᱟᱭ, ᱮᱠᱵᱟᱨᱮ ᱟᱹᱭᱩᱵ ᱩᱛᱟᱹᱨ ᱠᱮᱜᱼᱟᱭ ᱢᱚᱫᱚᱱ᱾ ᱮᱱᱠᱷᱟᱱ ᱟᱹᱭᱩᱵ ᱫᱷᱟᱹᱨᱤᱡ ᱚᱱᱟ ᱵᱟᱹᱭᱦᱟᱹᱲ ᱢᱩᱪᱟᱹᱫ ᱟᱨ ᱜᱟᱰᱟ ᱟᱲᱮ ᱨᱮ ᱩᱱᱠᱩ ᱜᱤᱫᱽᱨᱟᱹ ᱠᱚ ᱛᱟᱦᱮᱱᱟᱠᱚ, ᱩᱱᱠᱩ ᱠᱚ ᱨᱩᱣᱟᱹᱲ ᱮᱱᱟ ᱠᱚ, ᱟᱠᱚᱣᱟᱜ ᱴᱤᱭᱩᱥᱚᱱ ᱠᱚ ᱛᱟᱦᱮᱸ ᱞᱮᱱᱟ, ᱯᱟᱲᱦᱟᱜ ᱜᱤᱫᱽᱨᱟᱹ, ᱯᱟᱹᱴᱷᱩᱣᱟᱹ ᱜᱤᱫᱽᱨᱟᱹ ᱠᱚ ᱛᱟᱦᱮᱸ ᱞᱮᱱᱟ, ᱦᱮᱡ ᱮᱱᱟ ᱠᱚ ᱚᱲᱟᱜ, ᱛᱤᱱ ᱜᱷᱟᱹᱲᱤᱡ ᱠᱚ ᱛᱟᱺᱜᱤ ᱠᱚᱣᱟ? ᱛᱚ ᱟᱭᱟᱜ ᱡᱩᱫᱤ ᱚᱱᱟ ᱜᱮ ᱛᱟᱦᱮᱸ ᱞᱮᱱᱟ, ᱩᱫᱩᱜ ᱨᱮᱱᱟᱜ ᱜᱮ ᱛᱟᱦᱮᱸ ᱞᱮᱱᱟ, ᱛᱚ ᱯᱷᱤᱨ ᱟᱡ ᱚᱸᱰᱮ ᱞᱟᱦᱟ ᱨᱮᱜᱮ ᱪᱮᱫᱟᱜ ᱚᱱᱟ ᱫᱚ ᱵᱟᱭ ᱞᱟᱹᱭ ᱞᱮᱜᱼᱟ? ᱚᱸᱰᱮ ᱞᱟᱹᱭ ᱨᱮᱱᱟᱜ ᱫᱚᱨᱠᱟᱨ ᱛᱟᱦᱮᱸ ᱞᱮᱱᱟ ᱡᱮ ᱤᱧ ᱫᱚ ᱢᱟᱲᱟᱝ ᱤᱧ ᱩᱫᱩᱜᱟ, ᱤᱱᱟᱹ ᱛᱟᱭᱚᱢ ᱢᱚᱫᱚᱱ ᱫᱟᱜ ᱯᱮ ᱧᱮᱞᱟ᱾ ᱟᱹᱠᱤᱱ ᱢᱩᱫᱽ ᱨᱮᱜᱮ ᱛᱟᱯᱟᱢ ᱮᱦᱚᱵ ᱮᱱᱟ, ᱟᱹᱠᱤᱱ ᱜᱮ ᱵᱟᱹᱠᱤᱱ ᱴᱷᱤᱠ ᱫᱟᱲᱮ ᱠᱟᱜᱼᱟ ᱚᱠᱚᱭ ᱫᱚ ᱟᱲᱟᱝ ᱩᱰᱩᱠᱟ ᱯᱳᱭᱞᱳ᱾ ᱟᱨ ᱱᱤᱛᱚᱜ ᱞᱟᱹᱭ ᱫᱟ ᱚᱸᱰᱮ ᱡᱟᱦᱟᱸ ᱟᱨ ᱢᱤᱫᱴᱮᱡ ᱮᱞᱤᱜᱮᱥᱚᱱ ᱡᱟᱦᱟᱸᱭ ᱞᱟᱜᱟᱣ ᱮᱫᱟᱭ ᱡᱮ ᱵᱚᱞᱮ ᱤᱧᱤᱧ ᱩᱫᱩᱜ ᱞᱮᱠᱷᱟᱡ ᱯᱟᱪᱮ ᱚᱱᱟ ᱵᱚᱸᱜᱟᱭ ᱧᱮᱞ ᱠᱚᱜᱼᱟᱭ, ᱛᱚ ᱟᱢ ᱪᱮᱫᱟᱜ ᱵᱟᱢ ᱩᱫᱩᱜ ᱞᱮᱜᱼᱟ? ᱡᱟ ᱯᱚᱭᱥᱟ ᱢᱚᱫᱚᱱ ᱫᱟ ᱢᱟ ᱵᱟᱭ ᱩᱫᱩᱜ ᱫᱟᱲᱮᱭᱟᱫᱟ, ᱚᱱᱟ ᱢᱟ ᱟᱢ ᱦᱚᱸᱢ ᱵᱩᱡᱷᱟᱹᱣᱮᱫ ᱵᱟᱭ ᱩᱫᱩᱜ ᱫᱟᱲᱮᱭᱟᱫᱟ᱾ ᱛᱚ ᱟᱢ ᱩᱱ ᱨᱮᱛᱚ ᱚᱸᱰᱮ ᱦᱮᱡ ᱠᱟᱛᱮ ᱩᱫᱩᱜ ᱫᱚᱨᱠᱟᱨ ᱛᱟᱦᱮᱸ ᱞᱮᱱᱟ᱾ ᱛᱚ ᱚᱱᱟ ᱪᱮᱫᱟᱜ ᱵᱟᱢ ᱩᱫᱩᱜ ᱞᱮᱜᱼᱟ? 50 ᱞᱟᱠᱷ ᱴᱟᱠᱟ ᱢᱟ ᱮᱢᱱᱤ ᱛᱮᱦᱚᱸ ᱧᱟᱢ ᱠᱮᱭᱟ᱾ ᱟᱡ ᱡᱟᱦᱟᱸᱭ ᱞᱟᱹᱭ ᱦᱚᱪᱚᱭᱟ ᱡᱮ ᱢᱚᱫᱚᱱ ᱫᱟ ᱫᱚ ᱤᱧᱟᱹᱜ ᱫᱟᱲᱮ ᱛᱮᱜᱮ ᱵᱚᱸᱜᱟ ᱫᱟᱲᱮ ᱩᱫᱩᱜ ᱠᱮᱭᱟ, ᱡᱚᱠᱷᱚᱱ ᱟᱢ ᱱᱤᱱᱟᱹᱜ ᱮᱢ ᱵᱟᱲᱟᱭ ᱟᱠᱟᱫᱼᱟ ᱡᱮ ᱤᱧᱟᱹᱜ ᱫᱟᱲᱮ ᱛᱮᱜᱮ ᱢᱚᱫᱚᱱ ᱫᱟᱭ ᱫᱟᱲᱮᱭᱟᱜᱼᱟ, ᱛᱟᱦᱚᱞᱮ ᱜᱚᱲᱚ ᱫᱚᱨᱠᱟᱨ ᱛᱟᱦᱮᱸ ᱞᱮᱱᱟ᱾ ᱴᱳᱴᱟᱞ ᱣᱮᱥᱴ, ᱯᱚᱭᱥᱟ ᱣᱮᱥᱴ, ᱴᱟᱭᱤᱢ ᱣᱮᱥᱴ, ᱦᱮᱸ ᱥᱮ, ᱟᱯᱮᱭᱟᱜ ᱵᱚᱸᱜᱟ ᱫᱟᱲᱮ ᱣᱮᱥᱴ ᱮᱱᱟ᱾ ᱟᱨ ᱱᱤᱛ ᱦᱚᱸ ᱟᱞᱮ ᱫᱚ ᱡᱮ ᱯᱩᱨᱟᱹ ᱚᱱᱟ ᱪᱮᱞᱮᱧᱡᱽ ᱞᱮ ᱵᱚᱱᱫᱚ ᱩᱛᱟᱹᱨ ᱠᱟᱫᱟ, ᱱᱚᱝᱠᱟᱱᱟᱜ ᱠᱟᱛᱷᱟ ᱢᱟ ᱵᱟᱝ ᱠᱟᱱᱟ ᱮᱠᱟᱞ᱾ ᱟᱡ ᱱᱤᱛ ᱦᱚᱸᱭ ᱦᱮᱡ ᱫᱟᱲᱮᱭᱟᱜᱼᱟ, ᱦᱤᱡᱩᱜ ᱢᱟᱭ ᱟᱨ ᱥᱤᱨᱯᱟᱹᱭ ᱤᱫᱤᱭ ᱢᱟ᱾ ᱱᱤᱭᱟᱹ ᱦᱩᱭᱩᱜ ᱠᱟᱱᱟ ᱠᱟᱛᱷᱟ᱾ ᱟᱞᱮ ᱢᱟ ᱱᱤᱛ ᱦᱚᱸ ᱵᱟᱞᱮ ᱢᱟᱱᱟᱣ ᱠᱟᱫᱟ᱾ ᱫᱮᱵᱟଶᱤᱥ ᱵᱟᱹᱵᱩ᱾ ᱮᱠᱟᱞ, ᱨᱚᱵᱤᱱ ᱜᱚᱢᱠᱮ, ᱡᱟᱦᱟᱸ ᱱᱤᱛ ᱦᱚᱸ ᱵᱟᱯᱮ ᱢᱟᱱᱟᱣ ᱠᱟᱫᱟ, ᱚᱱᱟ ᱠᱩᱠᱞᱤ ᱨᱤᱧ ᱦᱤᱡᱩᱜᱼᱟ᱾ ᱚᱱᱟ ᱞᱟᱦᱟᱨᱮ, ᱡᱟᱦᱟᱸ ᱞᱮᱠᱟ ᱟᱢ ᱦᱚᱸᱢ ᱞᱟᱹᱭ ᱠᱮᱫᱟ ᱡᱮ ᱯᱷᱳᱱᱟᱫ ᱛᱮ ᱛᱟᱦᱮᱸᱫ ᱯᱮ ᱥᱮ ᱟᱡ ᱮ ᱯᱷᱳᱱ ᱞᱮᱫᱟᱭ, ᱞᱤᱠᱷᱤᱛ ᱛᱮᱫᱚ ᱵᱟᱝ ᱮᱢ ᱟᱠᱟᱫ ᱯᱮᱭᱟ᱾ ᱮᱱᱠᱷᱟᱱ ᱱᱚᱣᱟ ᱦᱚᱸᱛᱚᱭ ᱞᱟᱹᱭ ᱫᱟᱭ ᱡᱮ ᱟᱯᱮ ᱠᱳᱱᱳ ᱢᱤᱫᱴᱟᱝ ᱵᱷᱤᱰᱤᱭᱳ ᱨᱮ ᱱᱚᱣᱟ ᱦᱚᱸᱯᱮ ᱞᱟᱹᱭ ᱟᱠᱟᱫᱟ ᱡᱮ ᱡᱟᱦᱟᱸᱭ ᱠᱚ ᱵᱚᱸᱜᱟ ᱫᱟᱲᱮ ᱧᱮᱞ ᱥᱟᱱᱟᱭᱮᱫ ᱯᱮᱭᱟ ᱥᱮ ᱫᱮᱠᱷᱟᱣ ᱥᱟᱱᱟᱭᱮᱫ ᱯᱮᱭᱟ, ᱮᱱᱛᱮ ᱠᱷᱟᱱ ᱟᱯᱮ ᱟᱞᱮ ᱥᱟᱞᱟᱜ ᱯᱮ ᱦᱮᱡ ᱫᱟᱲᱮᱭᱟᱜᱼᱟ᱾ ᱮᱠᱟᱞ, ᱮᱠᱟᱞ, ᱵᱟᱭ ᱯᱨᱚᱥᱮᱥ ᱨᱮ ᱦᱤᱡᱩᱜ ᱢᱟᱭ᱾ ᱮᱠᱟᱞ, ᱮᱠᱟᱞ᱾ ᱟᱞᱮ ᱱᱤᱛ ᱦᱚᱸᱞᱮ ᱞᱟᱹᱭᱮᱜᱼᱟ, ᱟᱞᱮᱭᱟᱜ ᱪᱮᱞᱮᱧᱡᱽ ᱩᱱᱫᱤᱱ ᱛᱟᱦᱮᱱᱟ, ᱛᱤᱱ ᱫᱤᱱ ᱱᱚᱣᱟ ᱵᱟᱠᱚ ᱩᱫᱩᱜ ᱫᱟᱲᱮᱭᱟᱜ ᱠᱟᱱᱟ᱾ ᱡᱮ ᱦᱤᱞᱳᱜ ᱜᱮᱠᱚ ᱩᱫᱩᱜᱟ, ᱮᱱᱦᱤᱞᱳᱜ ᱟᱞᱮ ᱱᱚᱣᱟ ᱪᱮᱞᱮᱧᱡᱽ ᱞᱮ ᱵᱚᱱᱫᱚ ᱜᱚᱫ ᱠᱟᱜᱼᱟ᱾ ᱟᱨ ᱟᱞᱮᱭᱟᱜ ᱡᱟᱦᱟᱸ ᱚᱨᱜᱟᱱᱟᱭᱡᱮᱥᱚᱱ ᱠᱟᱱᱟ, ᱱᱚᱣᱟ ᱦᱚᱸ ᱯᱩᱨᱟᱹ ᱵᱚᱱᱫᱚ ᱩᱛᱟᱹᱨᱚᱜᱼᱟ᱾ ᱮᱱᱦᱤᱞᱳᱜ ᱠᱷᱚᱱ ᱟᱨ ᱪᱮᱫ ᱦᱚᱸ ᱵᱤᱜᱽᱜᱟᱱ ᱢᱚᱧᱪᱚ ᱱᱚᱣᱟ ᱫᱤᱥᱚᱢ ᱨᱮᱜᱮ ᱵᱟᱝ ᱛᱟᱦᱮᱱᱟ, ᱱᱚᱣᱟ ᱫᱷᱟᱹᱨᱛᱤ ᱨᱮ ᱵᱟᱝ ᱛᱟᱦᱮᱱᱟ᱾ ᱱᱚᱣᱟᱧ ᱞᱟᱹᱭᱮᱫ᱾ ᱡᱮ ᱦᱤᱞᱳᱜ ᱜᱮ ᱡᱟᱦᱟᱸᱭ ᱜᱮ, ᱡᱟᱦᱟᱸ ᱫᱷᱚᱨᱚᱢ ᱨᱤᱱᱤᱡ ᱜᱮ, ᱡᱟᱦᱟᱸ ᱫᱷᱚᱨᱚᱢ ᱨᱤᱱᱤᱡ ᱜᱮ ᱦᱤᱡᱩᱜ ᱢᱮ, ᱚᱠᱚᱭ ᱮᱴᱠᱮᱴᱚᱬᱮ ᱵᱟᱹᱱᱩᱜᱼᱟ᱾ ᱟᱡ ᱞᱤᱠᱷᱤᱛ ᱵᱷᱟᱵᱮ ᱮᱢᱚᱜ ᱢᱟ᱾ ᱨᱚᱵᱤᱱ ᱜᱚᱢᱠᱮ, ᱵᱩᱡᱷᱟᱹᱣ ᱮᱱᱟ, ᱚᱱᱟ ᱠᱟᱛᱷᱟ ᱵᱩᱡᱷᱟᱹᱣ ᱮᱱᱟ᱾ ᱚᱱᱟ ᱥᱟᱶᱛᱮ ᱱᱚᱣᱟ ᱦᱚᱸᱭ ᱞᱟᱹᱞᱟᱹᱭ ᱠᱟᱱᱟᱭ, ᱡᱟᱦᱟᱸ ᱞᱮᱠᱟ ᱟᱹᱭᱩᱵ ᱮᱱᱟ, ᱟᱹᱭᱩᱵ ᱚᱠᱛᱚ ᱱᱚᱣᱟ ᱦᱚᱸᱭ ᱞᱟᱹᱭᱮᱫ ᱛᱟᱦᱮᱸᱫ ᱡᱮ ᱠᱮᱞᱟᱵ ᱥᱮᱱ ᱨᱮᱦᱚᱸ ᱤᱧ ᱵᱚᱸᱜᱟ ᱫᱟᱲᱮᱧ ᱫᱮᱠᱷᱟᱣᱟ, ᱮᱱᱛᱮ ᱨᱮᱦᱚᱸ ᱟᱯᱮ ᱵᱟᱝ ᱯᱮ ᱫᱮᱠᱷᱟᱣ ᱦᱚᱪᱚ ᱟᱠᱟᱫᱮᱭᱟ᱾ ᱵᱟᱵᱟ, ᱩᱱ ᱡᱚᱠᱷᱚᱱ ᱩᱱᱠᱩ ᱡᱟᱦᱟᱸᱭ ᱠᱚ ᱟᱡ ᱮ ᱰᱤᱢᱟᱱᱰ ᱞᱮᱜᱼᱟ, ᱡᱟᱦᱟᱸᱭ ᱟᱡ ᱮᱴᱟᱜ, ᱡᱩᱫᱤ ᱮᱴᱟᱜ ᱟᱡᱟᱨ ᱟᱛᱮ ᱞᱟᱹᱭ ᱠᱮᱭᱟ, ᱯᱮᱨᱟᱞᱟᱭᱥᱤᱥ ᱡᱩᱫᱤ ᱞᱟᱹᱭ ᱠᱮᱭᱟᱭ, ᱦᱮᱸ ᱥᱮ, ᱥᱮ ᱟᱨᱦᱚᱸ ᱮᱴᱟᱜ ᱮᱴᱟᱜ ᱡᱟᱦᱟᱸ ᱟᱡᱟᱨ ᱟᱡ ᱮ ᱴᱷᱤᱠ ᱨᱮᱱᱟᱜ ᱞᱟᱹᱭ ᱠᱮᱭᱟ, ᱚᱱᱠᱟᱭ ᱞᱟᱹᱭ ᱞᱮᱠᱷᱟᱱ ᱫᱚ ᱟᱞᱮ ᱯᱮᱥᱮᱱᱴ ᱠᱚ ᱛᱟᱦᱮᱸ ᱞᱮᱱ ᱜᱮᱭᱟ, ᱪᱮᱫᱟᱜ ᱵᱟᱞᱮ ᱟᱹᱜᱩ ᱠᱚᱣᱟ? ᱵᱤᱞᱠᱩᱞ ᱠᱚ ᱛᱟᱦᱮᱸ ᱞᱮᱱᱟ᱾ ᱢᱤᱫ ᱯᱷᱳᱱ ᱛᱮᱠᱚ ᱦᱮᱡ ᱠᱚᱜᱼᱟ, ᱟᱰᱮ ᱯᱟᱥᱮ ᱨᱮ ᱟᱹᱰᱤ ᱜᱟᱱ ᱚᱱᱠᱟᱱ ᱯᱮᱥᱮᱱᱴ ᱢᱮᱱᱟᱜ ᱟᱠᱟᱫ ᱠᱚᱣᱟ, ᱠᱤᱰᱱᱤ ᱵᱟᱞᱟ, ᱞᱤᱵᱷᱟᱨ ᱯᱨᱚᱵᱞᱮᱢ ᱵᱟᱞᱟ ᱢᱮᱱᱟᱜ ᱠᱚᱣᱟ, ᱞᱟᱹᱭ ᱠᱮ ᱟᱹᱜᱩ ᱠᱚᱯᱮ᱾ ᱟᱨ ᱟᱞᱮ ᱱᱚᱰᱮ ᱥᱩᱨ ᱨᱮᱜᱮ ᱟᱭᱠᱳ ᱥᱤᱴᱤ ᱦᱚᱥᱯᱤᱴᱟᱞ ᱛᱟᱦᱮᱸ ᱞᱮᱱᱟ, ᱞᱟᱹᱠᱛᱤ ᱞᱮᱱᱠᱷᱟᱱ ᱚᱸᱰᱮ ᱠᱷᱚᱱ ᱯᱮᱥᱮᱱᱴ ᱞᱮ ᱟᱹᱜᱩ ᱦᱟᱛᱟᱲ ᱠᱮᱠᱚᱣᱟ᱾ ᱟᱹᱰᱤ ᱡᱟᱱ ᱯᱮᱦᱪᱟᱱ ᱦᱚᱲ ᱠᱚ ᱛᱟᱦᱮᱸ ᱞᱮᱱ ᱜᱮᱭᱟ, ᱪᱮᱫ ᱦᱚᱸ ᱮᱴᱠᱮᱴᱚᱬᱮ ᱵᱟᱝ ᱛᱟᱦᱮᱸ ᱞᱮᱱᱟ᱾ ᱢᱮᱱᱠᱷᱟᱱ ᱟᱡ ᱫᱚᱭ ᱞᱟᱹᱭ ᱠᱮᱜᱼᱟ ᱡᱮ ᱱᱤᱛᱚᱜ ᱫᱚ ᱤᱧ ᱡᱟᱦᱟᱸ ᱠᱚ ᱥᱟᱢᱟᱱᱤᱧ ᱟᱹᱜᱩ ᱟᱠᱟᱫ, ᱡᱟᱦᱟᱸ ᱵᱚᱸᱜᱟ ᱠᱚᱧ ᱟᱹᱜᱩ ᱟᱠᱟᱫ, ᱚᱱᱟ ᱵᱚᱸᱜᱟ ᱠᱚᱫᱚ ᱮᱱᱠᱷᱟᱱ ᱵᱟᱹᱧ ᱤᱫᱤ ᱨᱩᱣᱟᱹᱲᱟ, ᱤᱧ ᱫᱚ ᱱᱚᱛᱮ ᱨᱮᱜᱮᱧ ᱵᱚᱸᱜᱟᱜᱼᱟ᱾ ᱛᱚ ᱟᱞᱮ ᱚᱱᱟ ᱵᱷᱤᱰᱤᱭᱳ ᱨᱮᱢ ᱧᱮᱞ ᱫᱟᱲᱮᱭᱟᱜᱼᱟ, ᱡᱟᱦᱟᱸ ᱵᱷᱤᱰᱤᱭᱳ ᱵᱷᱟᱭᱨᱟᱞ ᱟᱠᱟᱱᱟ, ᱚᱱᱟ ᱫᱚ ᱵᱟᱝ ᱥᱟᱶᱛᱟ ᱮᱵᱷᱮᱱ ᱚᱱᱟ ᱵᱷᱤᱰᱤᱭᱳ ᱪᱮᱛᱟᱱ ᱨᱮ ᱡᱟᱦᱟᱱᱟᱜ ᱢᱤᱫᱴᱮᱱ ᱜᱟᱱ ᱦᱚᱸ ᱣᱟᱨᱰ ᱨᱚᱲ ᱟᱠᱟᱱᱟ ᱡᱮ ᱧᱮᱞᱮ ᱯᱮ ᱵᱚᱸᱜᱟ ᱢᱟ ᱪᱚᱢᱯᱟ ᱴᱩᱰᱩ ᱱᱤᱛᱚᱜ ᱫᱚ ᱵᱚᱸᱜᱟ ᱫᱟᱲᱮ ᱩᱫᱩᱜ ᱟᱵᱚᱱᱟ, ᱚᱱᱠᱟᱱᱟᱜ ᱢᱟ ᱪᱮᱫ ᱜᱮ ᱵᱟᱝ ᱦᱩᱭ ᱟᱠᱟᱱᱟ᱾ ᱤᱧ ᱯᱟᱦᱴᱟ ᱥᱮᱫ ᱠᱷᱚᱱ ᱪᱮᱫ ᱨᱚᱲ ᱵᱟᱹᱱᱩᱜ ᱟᱱᱟ᱾ ᱟᱡ ᱮ ᱩᱫᱩᱜ ᱟᱠᱟᱫ, ᱚᱱᱟ ᱠᱮᱢᱨᱟ ᱟᱠᱟᱱᱟ, ᱪᱮᱫᱟᱜ ᱥᱮ ᱢᱤᱰᱤᱭᱟ ᱱᱮᱣᱛᱟ ᱦᱩᱭ ᱞᱮᱱᱟ ᱟᱨ ᱟᱠᱚᱣᱟᱜ ᱱᱮᱦᱚᱨ ᱛᱮᱜᱮ ᱢᱤᱰᱤᱭᱟ ᱱᱮᱣᱛᱟ ᱦᱩᱭ ᱟᱠᱟᱱᱟ᱾ ᱡᱮ ᱡᱟᱜᱮ ᱵᱚ ᱩᱫᱩᱜᱟ, ᱢᱤᱰᱤᱭᱟ ᱛᱟᱞᱟ ᱨᱮᱵᱚ ᱩᱫᱩᱜᱟ᱾ ᱛᱤᱦᱤᱧ ᱚᱱᱟ ᱠᱚ ᱡᱤᱱᱤᱥ ᱵᱟᱝ ᱡᱩᱫᱤ, ᱚᱱᱟ ᱠᱚ ᱡᱩᱫᱤ ᱵᱟᱝ ᱵᱚ ᱠᱮᱢᱮᱨᱟ ᱠᱮᱭᱟ, ᱩᱱᱠᱩ ᱢᱟ ᱱᱚᱣᱟ ᱦᱚᱸᱠᱚ ᱮᱞᱡᱟᱢ ᱠᱚ ᱞᱟᱜᱟᱣ ᱫᱟᱲᱮᱭᱟᱜᱼᱟ᱾ ᱯᱨᱳᱜᱨᱟᱢ ᱯᱚᱨ ᱟᱞᱮ ᱠᱚ ᱫᱟᱞ ᱠᱮᱫ ᱞᱮᱭᱟ ᱠᱞᱟᱵᱽ ᱨᱮ ᱤᱫᱤ ᱠᱟᱛᱮ ᱥᱮ ᱠᱞᱟᱵᱽ ᱨᱮ ᱨᱮᱠᱚᱨᱰ ᱠᱟᱛᱮ, ᱱᱚᱣᱟ ᱦᱚᱸ ᱛᱚ ᱮᱞᱡᱟᱢ ᱠᱚ ᱞᱟᱜᱟᱣ ᱫᱟᱲᱮ ᱠᱮᱭᱟ᱾ ᱚᱱᱟ ᱛᱮᱜᱮ ᱠᱮᱢᱮᱨᱟ ᱪᱟᱹᱞᱩ ᱛᱟᱦᱮᱸ ᱞᱮᱱᱟ᱾ ᱮᱠᱟᱞ, ᱱᱚᱣᱟ ᱦᱚᱸ ᱚᱵᱡᱮᱠᱥᱚᱱ ᱞᱮ ᱞᱟᱜᱟᱣ ᱮᱫᱟ, ᱡᱟᱦᱟᱸ ᱞᱮᱠᱟ ᱵᱤᱱᱟᱹ ᱯᱟᱨᱢᱤᱥᱚᱱ ᱛᱮ, ᱡᱮᱦᱮᱛᱩ ᱟᱡᱟᱜ ᱵᱚᱸᱜᱟ ᱫᱟᱲᱮ ᱵᱟᱭ ᱫᱮᱠᱷᱟᱣ ᱟᱠᱟᱫᱟᱭ, ᱚᱱᱟ ᱠᱷᱟᱹᱛᱤᱨ ᱛᱮ ᱵᱤᱱᱟᱹ ᱯᱟᱨᱢᱤᱥᱚᱱ ᱛᱮ, ᱵᱮᱜᱚᱨ ᱯᱟᱨᱢᱤᱥᱚᱱ ᱛᱮ ᱟᱡᱟᱜ ᱱᱚᱣᱟ ᱪᱤᱛᱟᱹᱨ ᱪᱮᱫᱟᱜ ᱯᱮ ᱟᱲᱟᱜ ᱠᱮᱫ ᱛᱟᱭᱟ? ᱮᱠᱟᱞ, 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 ᱮᱠᱟᱞ᱾ ᱱᱚᱣᱟ ᱪᱮᱫ ᱦᱚᱸ ᱟᱡ ᱴᱷᱮᱱ ᱯᱟᱨᱢᱤᱥᱚᱱ ᱵᱟᱝ᱾ ᱟᱡ ᱵᱷᱟᱹᱜᱤ ᱠᱟᱛᱮ ᱵᱟᱲᱟᱭᱟ ᱡᱮ ᱢᱤᱰᱤᱭᱟ ᱱᱚᱰᱮ ᱦᱚᱦᱚ ᱦᱩᱭ ᱠᱟᱱᱟ, ᱟᱢ ᱚᱱᱠᱟᱱᱟᱜ ᱡᱤᱱᱤᱥ ᱮᱢ ᱩᱫᱩᱜ ᱮᱫᱟ ᱡᱟᱦᱟᱸ ᱫᱚ ᱚᱠᱚᱭ ᱦᱚᱸ ᱵᱟᱠᱚ ᱧᱮᱞ ᱠᱟᱜᱼᱟ᱾ ᱟᱡ ᱡᱟᱦᱟᱸ ᱵᱚᱸᱜᱟ ᱵᱩᱨᱩ ᱨᱮ ᱢᱚᱸᱡᱽ ᱛᱮ ᱵᱷᱤᱰᱤᱭᱳ ᱠᱚ ᱧᱮᱞ ᱛᱟᱵᱚᱱ ᱯᱮ, ᱚᱸᱰᱮ ᱯᱩᱱᱭᱟ ᱯᱩᱱᱭᱟ ᱠᱮᱨᱮᱠᱴᱟᱨ ᱮ ᱩᱫᱩᱜ ᱟᱠᱟᱫ ᱠᱚᱣᱟ, ᱯᱩᱱᱭᱟ ᱯᱩᱱᱭᱟ ᱠᱮᱨᱮᱠᱴᱟᱨ᱾ ᱪᱤᱱᱛᱟᱹ ᱫᱟᱲᱮᱭᱟᱜ ᱟᱢ, ᱢᱤᱫᱴᱮᱱ ᱢᱟᱹᱱᱢᱤ ᱨᱮ ᱯᱩᱱᱭᱟ ᱠᱮᱨᱮᱠᱴᱟᱨ, ᱯᱩᱱᱭᱟ ᱢᱟᱹᱱᱢᱤ ᱢᱤᱫᱴᱮᱱ ᱦᱚᱲᱢᱚ ᱨᱮ ᱯᱩᱱᱭᱟ ᱦᱚᱲᱢᱚ ᱪᱤᱠᱟᱹ ᱛᱟᱦᱮᱸ ᱫᱟᱲᱮᱭᱟᱜᱼᱟ? ᱵᱟᱭᱳᱞᱚᱡᱤᱠᱟᱞ ᱡᱟᱦᱟᱸ ᱞᱮᱠᱟ ᱞᱚᱡᱤᱠᱟᱞ ᱛᱮᱜᱮ ᱟᱢ ᱧᱮᱞ ᱢᱮ, ᱩᱱᱤ ᱵᱮᱱᱟᱜ ᱠᱟᱱᱟᱭ ᱵᱤᱧ, ᱮᱠᱵᱟᱨᱮ ᱵᱤᱧ ᱞᱮᱠᱟᱭ ᱵᱮᱱᱟᱜ ᱠᱟᱱᱟ᱾ ᱵᱤᱧ ᱠᱟᱛᱮ ᱯᱷᱚ ᱯᱷᱚᱭᱮᱜᱼᱟᱭ, ᱯᱷᱩᱥ ᱯᱷᱩᱥᱮᱜᱼᱟᱭ, ᱯᱷᱮᱨ ᱟᱪᱠᱟ ᱯᱷᱮᱨ ᱠᱮᱨᱮᱠᱴᱟᱨ ᱪᱮᱧᱡᱽ ᱜᱚᱫ ᱮᱜᱼᱟᱭ᱾ ᱢᱟᱱᱮ ᱮᱠᱴᱤᱝ ᱪᱟᱹᱞᱩᱜ ᱠᱟᱱᱟ, ᱱᱟᱴᱚᱠ᱾ ᱟᱨ ᱯᱷᱮᱨ ᱧᱮᱞ ᱫᱟ ᱚᱸᱰᱮ ᱵᱟᱵᱟᱡᱤ ᱞᱮᱠᱟ ᱯᱩᱨᱟᱹ ᱜᱟᱸᱡᱟᱢ ᱚᱨᱮᱜᱼᱟ, ᱯᱷᱩᱥᱩᱠ ᱯᱷᱩᱥ, ᱯᱷᱩᱥᱩᱠ ᱯᱷᱩᱥ ᱮ ᱚᱨᱮᱜᱼᱟ᱾ ᱯᱷᱤᱨ ᱟᱨᱦᱚᱸ ᱢᱤᱫ ᱜᱷᱟᱹᱲᱤ ᱠᱟᱛᱮ ᱟᱨᱦᱚᱸ ᱯᱩᱨᱟᱹ ᱢᱚᱱᱚᱥᱟ ᱵᱮᱱᱟᱣ ᱜᱚᱫᱚᱜ ᱠᱟᱱᱟ᱾ ᱯᱷᱤᱨ ᱟᱨᱦᱚᱸ ᱪᱤᱞᱤ ᱩᱱᱤ ᱵᱟᱱᱟ ᱞᱮᱠᱟ ᱯᱩᱨᱟᱹ ᱱᱚᱝᱠᱟ ᱦᱩᱛᱩᱢᱟᱹᱜ ᱠᱟᱱᱟᱭ᱾ ᱟᱨᱮ ᱯᱩᱱᱭᱟ ᱯᱩᱱᱭᱟ ᱠᱮᱨᱮᱠᱴᱟᱨ ᱟᱢᱟᱜ, ᱟᱨ ᱟᱢ ᱟᱡᱟᱨᱮᱢ ᱴᱷᱤᱠᱟ᱾ ᱡᱟᱜᱮ ᱮᱱᱛᱮ ᱨᱮᱦᱚᱸ ᱡᱮ ᱟᱢᱟᱜ ᱴᱷᱮᱱ ᱫᱟᱲᱮ ᱢᱮᱱᱟᱜᱼᱟ, ᱯᱨᱩᱯᱷ ᱞᱮᱠᱟᱱᱟᱜ, ᱟᱡᱟᱨ ᱴᱷᱤᱠ ᱞᱮᱠᱟᱱᱟᱜ, ᱛᱚ ᱢᱟᱥᱴ welcome. ᱟᱞᱮᱭᱟᱜ ᱪᱮᱞᱮᱧᱡᱽ ᱩᱱᱫᱤᱱ ᱛᱟᱦᱮᱱᱟ, ᱪᱮᱞᱮᱧᱡᱽ ᱵᱟᱝ ᱪᱟᱵᱟ ᱟᱠᱟᱱᱟ ᱛᱤᱱ ᱵᱷᱳᱨ ᱱᱚᱣᱟ ᱨᱮᱱ ᱫᱟᱹᱵᱤᱫᱟᱨ ᱯᱨᱩᱯᱷ ᱥᱟᱶᱛᱮ ᱵᱟᱝ ᱠᱚ ᱩᱫᱩᱜ ᱮᱫᱟ, ᱩᱱᱫᱤᱱ ᱛᱟᱦᱮᱱᱟ᱾ ᱪᱮᱫ ᱦᱚᱸ ᱮᱴᱠᱮᱴᱚᱬᱮ ᱵᱟᱹᱱᱩᱜᱼᱟ᱾ ᱮᱠᱟᱞ, ᱚᱱᱟᱛᱮ ᱟᱭᱟᱜ ᱡᱟᱦᱟᱸ ᱜᱮ ᱦᱳᱭ, ᱨᱚᱵᱤᱱ ᱜᱚᱢᱠᱮ, ᱟᱡ ᱛᱚ ᱱᱚᱣᱟ ᱦᱚᱸᱭ ᱞᱟᱹᱞᱟᱹᱭ ᱠᱟᱱᱟᱭ᱾ ᱡᱟᱦᱟᱸ ᱞᱮᱠᱟ ᱩᱱᱤ ᱛᱚ ᱟᱡᱟᱜ ᱠᱟᱛᱷᱟ ᱞᱮᱠᱟᱛᱮ ᱟᱯᱮ ᱴᱷᱮᱱᱮ ᱥᱮᱴᱮᱨ ᱞᱮᱱᱟᱭ, ᱥᱮ ᱟᱯᱮᱭᱟᱜ ᱡᱟᱦᱟᱸ ᱚᱲᱟᱜ ᱠᱟᱱᱟ, ᱟᱯᱮ ᱡᱟᱦᱟᱸ ᱟᱞᱮᱭᱟᱜ ᱠᱟᱛᱷᱟ ᱞᱮᱠᱟᱛᱮ ᱫᱚ ᱵᱟᱝ, ᱟᱞᱮᱭᱟᱜ, ᱥᱚᱨᱤ, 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 ᱟᱞᱮᱭᱟᱜ ᱠᱟᱛᱷᱟ ᱞᱮᱠᱟᱛᱮ ᱫᱚ ᱵᱟᱝ, ᱟᱭᱟᱜ ᱠᱟᱛᱷᱟ ᱞᱮᱠᱟᱛᱮ ᱟᱡ ᱢᱚᱫᱚᱱ ᱫᱟ ᱨᱮᱱ, ᱥᱮ ᱪᱮᱫ ᱤᱧ ᱢᱮᱱᱟ, ᱦᱟᱭᱟᱨᱤᱡ ᱠᱟᱱᱟᱭ, ᱟᱞᱮ ᱨᱤᱱᱤᱡ ᱫᱚ ᱵᱟᱝ᱾ ᱢᱚᱫᱚᱱ ᱫᱟᱭ ᱜᱚᱲᱚᱣᱟᱭᱟ ᱢᱮᱱᱛᱮᱜᱮ ᱢᱚᱫᱚᱱ ᱫᱟ ᱥᱟᱶᱛᱮ ᱟᱢ ᱤᱱᱴᱟᱨᱵᱷᱤᱭᱩ ᱦᱟᱛᱟᱣ ᱢᱮ, ᱢᱚᱫᱚᱱ ᱫᱟ ᱠᱩᱞᱤᱭᱮᱢ ᱡᱮ ᱪᱚᱢᱯᱟ ᱴᱩᱰᱩ ᱫᱚ ᱟᱢ ᱦᱟᱭᱟᱨᱤᱡ ᱮ ᱛᱟᱦᱮᱸ ᱞᱮᱱᱟ ᱥᱮ ᱵᱟᱝ? ᱩᱱᱤ ᱢᱤᱫᱴᱮᱡ ᱯᱞᱮᱭᱟᱨ, ᱟᱨ ᱚᱱᱟ ᱯᱞᱮᱭᱟᱨ ᱥᱟᱶᱛᱮ ᱟᱨᱚ ᱯᱞᱮᱭᱟᱨ ᱮ ᱟᱹᱜᱩ ᱞᱮᱫ ᱠᱚᱣᱟ᱾ ᱵᱟᱲᱟᱭ ᱵᱚ ᱛᱤᱱᱟᱹᱜ ᱜᱟᱱ ᱦᱟᱭᱟᱨ ᱠᱟᱛᱮ ᱟᱹᱜᱩ ᱞᱮᱫ ᱠᱚᱣᱟᱭ, ᱚᱱᱟ ᱢᱟ ᱵᱷᱤᱰᱤᱭᱳ ᱨᱮ ᱧᱮᱞᱚᱜ ᱠᱟᱱᱟ, ᱞᱟᱹᱭ ᱨᱮᱱᱟᱜ ᱫᱚᱨᱠᱟᱨ ᱜᱮ ᱵᱟᱹᱱᱩᱜ᱾ ᱩᱱᱠᱩ ᱫᱚ ᱦᱟᱭᱟᱨ ᱯᱟᱨᱴᱤ ᱠᱚ ᱛᱟᱦᱮᱸ ᱞᱮᱱᱟ ᱠᱚ᱾ ᱦᱟᱭᱟᱨ ᱯᱟᱨᱴᱤ ᱡᱟᱦᱟᱸᱭ ᱩᱫᱩᱜ ᱜᱮ ᱥᱟᱱᱟ ᱞᱮᱫᱮᱭᱟ, ᱟᱡ ᱨᱮᱱ ᱡᱟᱦᱟᱸᱭ ᱱᱟᱢᱵᱟᱨ 1 ᱛᱟᱱᱛᱨᱤᱠ, ᱱᱟᱢᱵᱟᱨ 1 ᱯᱞᱮᱭᱟᱨ ᱮ ᱛᱟᱦᱮᱸ ᱞᱮᱱᱟ, ᱩᱱᱤ ᱜᱮ ᱦᱟᱨᱟᱣ ᱮᱱᱟ᱾ ᱩᱱᱤ ᱜᱮ ᱵᱟᱭ ᱫᱟᱲᱮ ᱞᱮᱱᱟ᱾ ᱮᱠᱟᱞ, ᱚᱱᱟ ᱠᱟᱱᱟ ᱠᱟᱛᱷᱟ᱾ ᱨᱚᱵᱤᱱ ᱜᱚᱢᱠᱮ, ᱱᱚᱜᱼᱚᱭ ᱱᱚᱰᱮ, ᱪᱚᱞᱚ, ᱟᱡ ᱮ ᱦᱟᱭᱟᱨ ᱟᱠᱟᱫᱮ, ᱦᱩᱭ ᱫᱟᱲᱮᱭᱟᱜᱼᱟ ᱦᱟᱭᱟᱨ ᱟᱠᱟᱫᱮᱭᱟᱭ᱾ ᱮᱱᱛᱮ ᱠᱷᱟᱱ ᱩᱱᱤ ᱥᱮᱴᱮᱨ ᱞᱮᱱᱟᱭ ᱟᱯᱮ ᱴᱷᱮᱱ, ᱪᱚᱢᱯᱟ ᱴᱩᱰᱩᱣᱟᱜ ᱡᱟᱦᱟᱸ ᱞᱟᱹᱭ ᱠᱟᱛᱷᱟ᱾ ᱦᱮᱸ, ᱥᱮᱴᱮᱨ ᱞᱮᱱᱟᱭ᱾ ᱢᱮᱱᱠᱷᱟᱱ ᱱᱤᱛ ᱟᱡ ᱮ ᱞᱟᱹᱞᱟᱹᱭ ᱠᱟᱱᱟᱭ ᱡᱮ ᱟᱯᱮ ᱢᱟ ᱵᱤᱜᱽᱜᱟᱱ ᱢᱚᱧᱪᱚ ᱠᱟᱱᱟ ᱯᱮ, ᱟᱭᱢᱟ ᱡᱟᱭᱜᱟ ᱨᱮᱯᱮ ᱥᱮᱴᱮᱨᱚᱜᱼᱟ, ᱢᱮᱱᱠᱷᱟᱱ ᱟᱡ ᱴᱷᱮᱱ ᱢᱤᱫ ᱫᱷᱟᱣ ᱪᱟᱞᱟᱜ ᱯᱮ, ᱟᱡ ᱯᱩᱨᱟᱹ ᱡᱟᱦᱟᱸ ᱫᱟᱭᱤᱛᱛᱚ ᱠᱟᱱᱟ, ᱟᱠᱚ ᱟᱛᱳ ᱨᱮᱱᱟᱜ ᱫᱟᱭᱵᱷᱟᱨ ᱠᱟᱱᱟ, ᱚᱱᱟ ᱟᱡ ᱮ ᱦᱟᱛᱟᱣᱟ, ᱟᱯᱮ ᱪᱮᱛᱟᱱ ᱨᱮ ᱡᱟᱦᱟᱱᱟᱜ ᱮᱴᱠᱮᱴᱚᱬᱮ ᱵᱟᱝ ᱦᱩᱭᱩᱜᱼᱟ, ᱮᱱᱠᱷᱟᱱ ᱚᱸᱰᱮ ᱵᱚᱸᱜᱟ ᱫᱟᱲᱮ ᱫᱮᱠᱷᱟᱣ ᱟᱯᱮᱭᱟᱭ᱾ ᱤᱧ ᱢᱮᱱᱮᱫᱼᱟ, ᱵᱟᱭ ᱯᱨᱚᱥᱮᱥ ᱠᱟᱱᱟ ᱱᱚᱣᱟ ᱱᱤᱛ ᱫᱷᱟᱹᱨᱤᱡ ᱛᱮ᱾ ᱟᱞᱮ ᱵᱤᱞᱠᱩᱞ ᱟᱞᱮ ᱡᱚᱛᱚ ᱡᱟᱭᱜᱟ ᱨᱮᱞᱮ ᱪᱟᱞᱟᱜᱼᱟ, ᱱᱚᱝᱠᱟᱱᱟᱜ ᱦᱚᱸ ᱟᱞᱮ ᱥᱮᱱᱴᱨᱟᱞ ᱠᱚᱢᱤᱴᱤ ᱥᱤᱫᱽᱫᱷᱟᱱᱛᱚᱭ ᱦᱟᱛᱟᱣ ᱫᱟ ᱟᱹᱰᱤ ᱞᱚᱜᱚᱱ᱾ ᱱᱤᱛ ᱫᱷᱟᱹᱨᱤᱡ ᱛᱮ ᱡᱟᱦᱟᱸ ᱥᱮᱫ ᱪᱟᱞᱟᱣ ᱠᱟᱛᱮ ᱯᱨᱳᱜᱨᱟᱢ ᱞᱮᱠᱟᱱᱟᱜ ᱥᱤᱪᱩᱭᱮᱥᱚᱱ ᱱᱤᱛᱚᱜ ᱟᱹᱣᱨᱤ ᱵᱮᱱᱟᱜ ᱛᱟᱞᱮᱭᱟ᱾ ᱟᱞᱮ ᱵᱤᱞᱠᱩᱞ ᱞᱮ ᱪᱟᱞᱟᱜᱼᱟ᱾ ᱱᱤᱛ ᱫᱷᱟᱹᱨᱤᱡ ᱛᱮ ᱡᱟᱦᱟᱸᱭ ᱜᱮ ᱡᱩᱫᱤ ᱟᱡ ᱚᱱᱠᱟ, ᱢᱚᱫᱚᱱ ᱫᱟ ᱢᱟᱧ ᱥᱟᱨᱦᱟᱣᱮᱭᱟ ᱱᱚᱣᱟ ᱠᱷᱟᱹᱛᱤᱨ, ᱟᱹᱰᱤ ᱥᱟᱨᱦᱟᱣᱮᱭᱟ ᱡᱮ ᱢᱚᱫᱚᱱ ᱫᱟ ᱢᱤᱫᱴᱮᱱ ᱦᱤᱢᱢᱚᱛ ᱠᱟᱛᱮ ᱟᱡ ᱦᱮᱡ ᱟᱠᱟᱱ ᱛᱟᱦᱮᱱᱟ, ᱞᱤᱠᱷᱤᱛᱚ ᱵᱷᱟᱵᱮ ᱮᱢ ᱠᱟᱭ᱾ ᱱᱚᱣᱟ ᱟᱡ ᱪᱮᱫᱟᱜ ᱮ ᱵᱚᱛᱚᱨᱚᱜ ᱠᱟᱱᱟ ᱵᱟᱹᱧ ᱵᱟᱲᱟᱭᱟ᱾ ᱢᱟᱱᱮ ᱚᱸᱰᱮ ᱜᱮ ᱮᱱᱠᱷᱟᱱ ᱵᱚᱸᱜᱟ ᱫᱟᱲᱮ ᱩᱫᱩᱜᱚᱜᱼᱟ, ᱵᱟᱦᱨᱮ ᱨᱮᱫᱚ ᱵᱟᱝ ᱩᱫᱩᱜᱚᱜᱼᱟ᱾ ᱱᱚᱣᱟᱭ ᱞᱟᱹᱭ ᱦᱚᱪᱚᱭᱮᱭᱟ ᱥᱮ ᱪᱤᱠᱟᱹᱭᱮᱱᱟᱭ, ᱵᱚᱛᱚᱨᱮᱱᱟᱭ? ᱮᱠᱟᱞ, ᱢᱟᱱᱮ ᱮᱠᱟᱞ ᱱᱚᱰᱮ ᱯᱷᱟᱭᱤᱞᱥ ᱨᱮᱱ ᱩᱱᱟᱹᱜ ᱜᱟᱱ ᱴᱤᱢ ᱢᱮᱱᱟᱜ ᱟᱠᱟᱫ ᱠᱚᱣᱟ, ᱛᱟᱦᱚᱞᱮ ᱟᱠᱚ ᱚᱸᱰᱮ ᱪᱮᱫᱟᱜ ᱵᱟᱠᱚ ᱪᱟᱞᱟᱜ ᱠᱟᱱᱟ ᱠᱚ? ᱟᱠᱚᱣᱟᱜ ᱦᱚᱸᱛᱚ ᱢᱤᱫ ᱫᱷᱟᱣ ᱛᱚ ᱪᱟᱞᱟᱣ ᱫᱚᱨᱠᱟᱨ ᱠᱟᱱᱟ᱾ ᱵᱤᱞᱠᱩᱞ, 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 ᱵᱤᱞᱠᱩᱞ ᱪᱟᱞᱟᱜ ᱫᱚᱨᱠᱟᱨ ᱠᱟᱱᱟ᱾ ᱵᱤᱞᱠᱩᱞ ᱪᱟᱞᱟᱜ ᱠᱟᱱᱟ, ᱪᱟᱞᱟᱜ ᱟᱞᱮ, ᱵᱟᱭ ᱯᱨᱚᱥᱮᱥ ᱛᱮᱞᱮ ᱪᱟᱞᱟᱜᱼᱟ, ᱵᱤᱞᱠᱩᱞ ᱞᱮ ᱪᱟᱞᱟᱜ ᱟᱞᱮ, ᱵᱤᱞᱠᱩᱞ ᱞᱮ ᱪᱟᱞᱟᱜᱼᱟ᱾ ᱢᱮᱱᱠᱷᱟᱱ ᱟᱭᱟᱜ ᱡᱟᱦᱟᱸ, ᱟᱢ ᱢᱤᱫᱴᱮᱡ ᱡᱤᱱᱤᱥ ᱵᱩᱡᱷᱟᱹᱣ ᱢᱮᱥᱮ, ᱟᱢ ᱫᱚ ᱚᱸᱰᱮᱢ ᱪᱟᱞᱟᱜᱼᱟ ᱥᱮ ᱡᱟᱦᱟᱸ ᱴᱷᱮᱡ ᱢᱤᱫᱴᱮᱱ ᱡᱟᱦᱟᱱᱟᱜ ᱟᱫᱷᱟᱨ ᱛᱟᱦᱮᱸ ᱫᱟᱲᱮᱭᱟᱜᱼᱟ, ᱡᱟᱦᱟᱸ ᱴᱷᱮᱡ ᱠᱩᱠᱞᱤ ᱨᱟᱠᱟᱵᱼᱟ, ᱱᱚᱰᱮ ᱟᱭᱟᱜ ᱡᱟᱦᱟᱸ ᱠᱮᱨᱮᱠᱴᱟᱨ ᱠᱟᱱᱟ, ᱟᱭᱟᱜ ᱡᱟᱦᱟᱸ ᱥᱴᱟᱭᱤᱞ ᱠᱟᱱᱟ, ᱱᱚᱣᱟ ᱢᱟ ᱯᱩᱨᱟᱹ ᱱᱚᱰᱮ ᱠᱷᱚᱱ ᱜᱮ ᱵᱮᱠᱠᱷᱟ ᱫᱟᱲᱮᱭᱟᱜᱼᱟ᱾ ᱚᱸᱰᱮ ᱪᱟᱞᱟᱜ ᱨᱮᱱᱟᱜ ᱪᱮᱫ ᱫᱚᱨᱠᱟᱨ? ᱴᱟᱭᱤᱢ ᱣᱮᱥᱴ ᱨᱮᱱᱟᱜ ᱪᱮᱫ ᱫᱚᱨᱠᱟᱨ? ᱟᱡ ᱮ ᱯᱟᱜᱽᱞᱟ ᱜᱮᱛᱮ, ᱟᱡ ᱮ ᱢᱮᱱᱴᱟᱞ ᱰᱤᱥᱚᱨᱰᱟᱨ ᱜᱮᱛᱮ, ᱪᱮᱫ ᱟᱞᱮ ᱦᱚᱸ ᱢᱮᱱᱴᱟᱞ ᱰᱤᱥᱚᱨᱰᱟᱨ ᱦᱚᱲ ᱠᱟᱱᱟᱞᱮ? ᱱᱚᱣᱟ ᱢᱟ ᱵᱟᱝ ᱠᱟᱱᱟ ᱥᱮ᱾ ᱟᱡ ᱡᱮᱢᱚᱱ ᱯᱟᱨᱥᱚᱱᱟᱞᱤᱴᱤ, ᱟᱡ ᱡᱟᱦᱟᱸ ᱠᱮᱨᱮᱠᱴᱟᱨ ᱨᱮ ᱚᱸᱰᱮ ᱩᱫᱩᱜ ᱠᱮᱜᱼᱟᱭ, ᱨᱩᱢ ᱚᱠᱛᱚ ᱨᱮ ᱡᱟᱦᱟᱸ ᱩᱫᱩᱜ ᱠᱮᱜᱼᱟᱭ, ᱯᱩᱭᱞᱩ ᱠᱟᱛᱷᱟ ᱢᱟ ᱠᱟᱱᱟ, ᱱᱚᱣᱟ ᱢᱟ ᱥᱟᱱᱛᱟᱲ ᱨᱮᱱ ᱵᱚᱸᱜᱟ ᱵᱟᱝ ᱠᱟᱱᱟ ᱠᱚ, ᱢᱤᱫ ᱠᱟᱛᱷᱟ ᱨᱮ ᱵᱟᱝ ᱠᱟᱱᱟ ᱠᱚ, ᱫᱤᱠᱩ ᱨᱮᱱ ᱵᱚᱸᱜᱟ ᱠᱟᱱᱟ ᱠᱚ᱾ ᱛᱚ ᱡᱟᱦᱟᱸᱭ ᱦᱚᱲ ᱠᱚ ᱞᱟᱹᱭᱟ ᱵᱟᱝ ᱫᱤᱠᱩ ᱴᱷᱮᱱ ᱵᱟᱯᱮ ᱪᱟᱞᱟᱜ, ᱫᱤᱠᱩ ᱨᱮᱱ ᱵᱟᱯᱮ ᱮᱠᱥᱯᱳᱡ ᱮᱫ ᱠᱚᱣᱟ, ᱛᱤᱦᱤᱧ ᱫᱷᱟᱹᱨᱤᱡ ᱛᱮ ᱡᱟᱦᱟᱸ ᱛᱤᱱᱟᱹᱜ ᱤᱧ ᱮᱠᱥᱯᱳᱡ ᱟᱠᱟᱫ, ᱱᱩᱠᱩ ᱫᱚ ᱫᱤᱠᱩ ᱨᱮᱱ ᱵᱚᱸᱜᱟ ᱜᱤᱧ ᱮᱠᱥᱯᱳᱡ ᱟᱠᱟᱫ ᱠᱚᱣᱟ, ᱥᱟᱱᱛᱟᱲ ᱢᱟ ᱱᱤᱛᱚᱜ ᱟᱹᱣᱨᱤᱧ ᱮᱠᱥᱯᱳᱡ ᱠᱚᱣᱟ᱾ ᱯᱩᱭᱞᱩ ᱠᱟᱛᱷᱟ ᱠᱟᱱᱟ, ᱟᱡ ᱡᱟᱦᱟᱸ ᱠᱮᱨᱮᱠᱴᱟᱨ ᱨᱮ ᱢᱮᱱᱟᱭᱟ ᱥᱮ, ᱱᱚᱣᱟ ᱫᱚ ᱱᱩᱠᱩ ᱠᱟᱱᱟ, ᱢᱮᱛᱟᱜ ᱠᱟᱱᱟ ᱠᱚ ᱯᱟᱨᱥᱚᱱᱟᱞᱤᱴᱤ ᱰᱤᱥᱚᱨᱰᱟᱨ᱾ ᱱᱚᱣᱟ ᱫᱚ ᱢᱤᱫ ᱟᱡᱟᱨ ᱠᱟᱱᱟ᱾ ᱟᱡ ᱡᱩᱫᱤ ᱵᱟᱠᱮᱭ, ᱟᱞᱮ ᱢᱟ ᱥᱤᱨᱯᱟᱹ ᱞᱮ ᱫᱚᱦᱚ ᱠᱟᱜᱼᱟ, ᱟᱡ ᱢᱟ 1 ᱴᱟᱠᱟ ᱦᱚᱸ ᱵᱟᱭ ᱫᱚᱦᱚᱭᱟ ᱥᱮ᱾ ᱟᱞᱮ ᱢᱟ ᱥᱤᱨᱯᱟᱹ ᱞᱮ ᱫᱚᱦᱚᱭᱟ, ᱥᱤᱨᱯᱟᱹ ᱦᱟᱛᱟᱣ ᱞᱟᱹᱜᱤᱫ ᱟᱡ ᱪᱮᱫᱟᱜ ᱵᱟᱭ ᱦᱤᱡᱩᱜᱼᱟ? ᱪᱮᱫ ᱨᱮᱱᱟᱜ ᱵᱚᱛᱚᱨ? ᱟᱞᱮ ᱢᱟ ᱱᱚᱰᱮ ᱫᱟᱞ ᱛᱚᱞ ᱡᱟᱦᱟᱱᱟᱜ ᱯᱷᱤᱡᱤᱠᱮᱞ ᱮᱥᱚᱞᱴ, ᱦᱤᱥᱟᱹ ᱥᱩᱭᱟᱹ ᱱᱚᱝᱠᱟᱱ ᱢᱟ ᱪᱮᱫ ᱜᱮ ᱵᱟᱞᱮ ᱪᱤᱠᱟᱹᱭᱟ᱾ ᱮᱱᱠᱷᱟᱱ ᱦᱤᱡᱩᱜ ᱨᱮᱱᱟᱜ ᱪᱮᱫ ᱫᱚᱨᱠᱟᱨ? ᱦᱮᱡ ᱞᱮᱱᱟᱭ ᱛᱚ, ᱠᱩᱞᱤᱭᱮᱢ ᱥᱮ, ᱡᱟᱢ ᱪᱮᱛᱟᱱ ᱨᱮ ᱡᱟᱦᱟᱱᱟᱜ ᱠᱚ ᱵᱮᱵᱟᱹᱲᱤᱡ, ᱡᱟᱦᱟᱱᱟᱜ ᱮᱜᱮᱨ ᱨᱚᱦᱮᱫ ᱡᱟᱦᱟᱱᱟᱜ ᱦᱩᱭ ᱠᱟᱱᱟ ᱥᱮ? ᱵᱮᱠᱜᱨᱟᱣᱩᱱᱰ ᱨᱮᱦᱚᱸ ᱠᱩᱞᱤᱭᱮᱢ᱾ ᱨᱚᱵᱤᱱ ᱜᱚᱝᱠᱮ, ᱮᱠᱮᱵᱟᱨᱮ, ᱦᱳᱭ, ᱡᱟᱦᱟᱸ ᱠᱟᱛᱷᱟᱢ ᱞᱟᱹᱭᱫᱟ, ᱮᱠᱮᱵᱟᱨᱮ ᱵᱩᱡᱷᱟᱹᱣ ᱮᱱᱟ᱾ ᱮᱱᱛᱮ ᱠᱷᱟᱱ ᱤᱧ ᱡᱟᱦᱟᱸ ᱤᱧ ᱞᱟᱹᱭ ᱠᱟᱱᱟ, ᱡᱮ ᱟᱡ ᱡᱩᱫᱤ ᱱᱮᱣᱛᱟ ᱯᱮᱭᱟᱭ ᱵᱟᱭ ᱯᱨᱚᱥᱮᱥ ᱛᱮ, ᱮᱱᱠᱷᱟᱱ ᱚᱸᱰᱮ ᱯᱮ ᱥᱮᱴᱮᱨᱚᱜᱼᱟ ᱥᱮ ᱵᱟᱝ? ᱮᱠᱟᱞ, ᱮᱠᱟᱞ, ᱵᱟᱭ ᱯᱨᱚᱥᱮᱥ ᱛᱮ ᱟᱡ ᱡᱩᱫᱤ ᱚᱸᱰᱮ ᱱᱮᱣᱛᱟ ᱞᱮᱭᱟᱭ, ᱟᱞᱮ ᱵᱤᱞᱠᱩᱞ ᱚᱸᱰᱮ ᱞᱮ ᱥᱮᱴᱮᱨᱚᱜᱼᱟ, ᱪᱮᱫᱟᱜ ᱵᱟᱞᱮ ᱥᱮᱴᱮᱨᱚᱜᱼᱟ? ᱟᱡ ᱥᱮᱱᱴᱨᱟᱞ ᱠᱚᱢᱤᱴᱤ ᱨᱮ ᱢᱮᱥᱮᱡᱽ ᱵᱷᱮᱡᱟᱭ ᱢᱮ, ᱡᱤᱢᱮᱞ ᱛᱮ ᱢᱮᱥᱮᱡᱽ ᱮ ᱵᱷᱮᱡᱟ ᱢᱟ, ᱡᱟᱦᱟᱸᱛᱮ ᱢᱚᱫᱚᱱ ᱫᱟᱭ ᱵᱷᱮᱡᱟ ᱞᱮᱜᱼᱟ, ᱢᱚᱫᱚᱱ ᱫᱟ ᱥᱟᱶ ᱛᱚ ᱵᱷᱟᱞᱤ ᱜᱟᱛᱮ ᱢᱮᱱᱟᱜ ᱛᱟᱭᱟ, ᱠᱩᱞᱤᱭᱟᱭ ᱢᱮ ᱪᱮᱫ ᱞᱮᱠᱟ ᱠᱟᱛᱮ ᱯᱨᱚᱥᱮᱥ ᱛᱮᱢ ᱞᱟᱦᱟ ᱞᱮᱱᱟ, ᱛᱚ ᱚᱱᱟ ᱯᱨᱚᱥᱮᱥ ᱛᱮ ᱟᱡ ᱵᱷᱮᱡᱟ ᱢᱟᱭ, ᱠᱳᱭ ᱫᱤᱠᱠᱚᱛ ᱵᱟᱹᱱᱩᱜᱼᱟ᱾ ᱤᱧ ᱫᱚ ᱪᱮᱫᱟᱜ? ᱥᱮᱱᱴᱨᱟᱞ ᱠᱚᱢᱤᱴᱤ ᱨᱮᱱ ᱠᱚ ᱪᱟᱞᱟᱜᱼᱟ, ᱤᱧ ᱫᱚ ᱯᱟᱥᱮᱡ ᱤᱧ ᱵᱟᱹᱧ ᱪᱟᱞᱟᱜᱼᱟ᱾ ᱱᱚᱣᱟ ᱦᱩᱭ ᱫᱟᱲᱮᱭᱟᱜᱼᱟ, ᱥᱮᱱᱴᱨᱟᱞ ᱠᱚᱢᱤᱴᱤ ᱠᱚ ᱪᱟᱞᱟᱜᱼᱟ᱾ ᱢᱟᱱᱮ ᱨᱚᱵᱤᱱ ᱦᱮᱢᱵᱨᱚᱢ ᱜᱮ ᱦᱟᱨ ᱡᱟᱭᱜᱟ ᱨᱮ ᱪᱟᱞᱟᱜ ᱦᱩᱭᱩᱜᱼᱟ, ᱜᱚᱴᱟ ᱫᱷᱟᱹᱨᱛᱤ ᱨᱮᱱᱟᱜ ᱨᱚᱵᱤᱱ ᱦᱮᱢᱵᱨᱚᱢ ᱜᱮ ᱠᱤ ᱫᱟᱭᱵᱷᱟᱨ ᱮ ᱜᱚᱜ ᱟᱠᱟᱫᱼᱟ? ᱱᱚᱣᱟ ᱢᱟ ᱵᱟᱝ ᱠᱟᱱᱟ ᱥᱮ᱾ ᱱᱤᱭᱟᱹ ᱫᱷᱟᱣ ᱡᱮᱦᱮᱛᱩ ᱢᱚᱫᱚᱱ ᱦᱮᱢᱵᱨᱚᱢ ᱮ ᱛᱟᱦᱮᱸ ᱞᱮᱱᱟ, ᱦᱟᱯᱮ, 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 ᱱᱟᱥᱮᱭᱟᱜ ᱠᱞᱤᱭᱟᱨ ᱞᱟᱹᱜᱤᱫ, ᱢᱚᱫᱚᱱ ᱦᱮᱢᱵᱨᱚᱢ ᱡᱮᱦᱮᱛᱩ ᱥᱮᱱᱴᱨᱟᱞ ᱨᱮ ᱵᱷᱮᱡᱟ ᱞᱮᱫᱼᱟ, ᱢᱚᱫᱚᱱ ᱦᱮᱢᱵᱨᱚᱢ ᱮᱡ ᱮ ᱢᱤᱫ ᱥᱟᱱᱛᱟᱲ ᱞᱮᱠᱟ ᱠᱚ ᱢᱚᱱᱮ ᱠᱮᱫᱮᱭᱟ ᱥᱮᱱᱴᱨᱟᱞ ᱠᱚᱢᱤᱴᱤ, ᱮᱱᱠᱷᱟᱱ ᱩᱱᱠᱩ ᱠᱚ ᱵᱩᱡᱷᱟᱹᱣ ᱠᱮᱫᱼᱟ ᱡᱮ ᱱᱤᱛ ᱚᱠᱛᱚ ᱨᱮ ᱚᱱᱠᱟᱱᱤᱡ ᱚᱠᱚᱭ ᱨᱮᱥᱱᱟᱞᱤᱥᱴ ᱢᱮᱱᱟᱭᱟ ᱡᱟᱦᱟᱸ ᱫᱚ ᱱᱩᱭ ᱥᱟᱱᱛᱟᱲ ᱚᱡᱷᱟ ᱥᱟᱱᱛᱟᱲ ᱞᱮᱠᱟᱛᱮ ᱩᱱᱤ ᱮᱠᱥᱯᱳᱡᱽ ᱫᱟᱲᱮᱭᱟᱭᱟ᱾ ᱛᱚ ᱥᱮᱱᱴᱨᱟᱞ ᱠᱚᱢᱤᱴᱤ ᱥᱤᱫᱽᱫᱷᱟᱱᱛᱚᱭ ᱦᱟᱛᱟᱣ ᱠᱮᱫᱟ ᱡᱮ ᱱᱤᱛ ᱫᱷᱟᱹᱨᱤᱡ ᱛᱮ ᱚᱱᱠᱟᱱᱤᱡ ᱥᱟᱱᱛᱟᱲ ᱢᱤᱫ ᱨᱮᱥᱱᱟᱞᱤᱥᱴ ᱢᱮᱱᱟᱭᱟ ᱡᱟᱦᱟᱸ ᱫᱚ ᱨᱚᱵᱤᱱ ᱦᱮᱢᱵᱨᱚᱢ ᱢᱮᱱᱟᱭᱟ, ᱡᱟᱦᱟᱸᱭ ᱫᱚ ᱵᱷᱟᱨᱚᱛᱤᱭᱚ ᱵᱤᱜᱽᱜᱟᱱ ᱡᱩᱠᱛᱤᱵᱟᱫᱤ ᱥᱚᱢᱤᱛᱤ ᱱᱚᱝᱠᱟᱱᱟᱜ ᱞᱟᱹᱲᱦᱟᱹᱭ ᱠᱷᱟᱹᱛᱤᱨ ᱛᱮ ᱥᱤᱨᱯᱟᱹ ᱦᱚᱸᱭ ᱮᱢ ᱠᱟᱫᱮᱭᱟ, ᱡᱟᱦᱟᱸ ᱫᱚ ᱟᱢᱟᱜ ᱪᱮᱱᱮᱞ ᱨᱮᱜᱮ ᱩᱫᱩᱜ ᱞᱮᱱ, ᱩᱪᱷᱟᱹᱱ ᱞᱮᱱᱟ ᱠᱷᱚᱵᱚᱨ᱾ ᱛᱚ ᱚᱱᱟᱛᱮ ᱩᱱᱠᱩ ᱤᱧ ᱠᱚ ᱵᱷᱟᱨ ᱟᱹᱫᱤᱧ ᱛᱟᱦᱮᱱᱟ, ᱟᱨ ᱚᱱᱟ ᱵᱷᱟᱨ ᱟᱠᱟᱫᱤᱧᱟ ᱠᱚ, ᱚᱱᱟ ᱨᱮᱱᱟᱜ ᱦᱚᱸ ᱯᱟᱨᱢᱤᱥᱚᱱ ᱯᱮᱯᱟᱨ ᱤᱧ ᱴᱷᱮᱱ ᱛᱟᱦᱮᱸ ᱞᱮᱱᱟ᱾ ᱮᱵᱟᱨ ᱱᱤᱭᱟᱹ ᱫᱷᱟᱣ ᱦᱚᱸ ᱡᱩᱫᱤ ᱟᱡ ᱥᱮᱱᱴᱨᱟᱞ ᱠᱚᱢᱤᱴᱤ ᱨᱮ ᱵᱷᱮᱡᱟᱣᱟᱭ ᱟᱨ ᱡᱩᱫᱤ ᱠᱚ ᱵᱷᱟᱨᱤᱧᱟ ᱥᱮᱱᱴᱨᱟᱞ ᱠᱚᱢᱤᱴᱤ, ᱪᱟᱞᱟᱜ, ᱪᱮᱫ ᱦᱚᱸ ᱫᱤᱠᱠᱟᱛ ᱵᱟᱹᱱᱩᱜ᱾ ᱵᱟᱭ ᱯᱨᱚᱥᱮᱥ ᱪᱟᱞᱟᱜᱼᱟ, ᱯᱩᱞᱤᱥ ᱯᱨᱚᱴᱮᱠᱥᱚᱱ ᱛᱟᱦᱮᱱᱟ᱾ ᱤᱧ ᱪᱟᱞᱟᱣ ᱞᱮᱱᱠᱷᱟᱱ ᱢᱟ ᱯᱩᱞᱤᱥ ᱜᱮ ᱯᱩᱞᱤᱥ, ᱱᱚᱰᱮ ᱢᱟ ᱯᱩᱞᱤᱥ ᱯᱨᱚᱴᱮᱠᱥᱚᱱ, ᱦᱟᱯᱮ ᱱᱟᱥᱮᱭᱟᱜ, ᱯᱩᱞᱤᱥ ᱯᱨᱚᱴᱮᱠᱥᱚᱱ ᱱᱚᱰᱮ ᱢᱟ ᱵᱟᱹᱧ ᱧᱟᱢ ᱞᱮᱜᱼᱟ᱾ ᱚᱸᱰᱮ ᱪᱟᱞᱟᱜ ᱠᱷᱟᱱ ᱯᱩᱞᱤᱥ ᱯᱷᱳᱨᱥ ᱤᱫᱤᱧᱟ ᱠᱚ, ᱠᱳᱭ ᱫᱤᱠᱠᱟᱛ ᱵᱟᱹᱱᱩᱜᱼᱟ᱾ ᱮᱵᱟᱨ ᱚᱸᱰᱮ, ᱱᱚᱰᱮ ᱢᱟ ᱡᱮᱞ ᱢᱟ ᱵᱟᱞᱮ ᱵᱷᱮᱡᱟ ᱞᱮᱫᱮᱭᱟ ᱥᱮ, ᱚᱸᱰᱮ ᱢᱟ ᱴᱟᱨᱜᱮᱴ ᱥᱤᱫᱷᱟᱹ ᱡᱮᱞ ᱮ ᱪᱟᱞᱟᱜᱼᱟ᱾ ᱤᱧ ᱢᱟ ᱩᱱᱟᱹᱜ ᱠᱚᱥᱴᱚ ᱯᱚᱥᱴᱚ ᱵᱟᱝ ᱦᱩᱭᱩᱜ ᱛᱤᱧᱟ, ᱚᱠᱟ ᱨᱮᱜᱮ ᱪᱮᱫ ᱚᱞ ᱵᱟᱝ ᱦᱩᱭᱩᱜ ᱛᱤᱧᱟ, ᱟᱞᱵᱚᱛ ᱠᱚ ᱨᱟᱠᱟᱵᱮᱭᱟ᱾ ᱱᱚᱣᱟ ᱟᱨᱚ ᱱᱟᱯᱟᱭ, ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ, ᱟᱹᱰᱤ ᱟᱹᱰᱤ ᱥᱟᱨᱦᱟᱣᱮᱭᱟ ᱪᱟᱢᱯᱟ ᱢᱟᱹᱭ ᱴᱩᱰᱩ᱾ ᱱᱚᱣᱟ ᱡᱟᱦᱟᱸ ᱵᱷᱟᱭᱨᱟᱞ, ᱟᱭᱟᱜ ᱡᱟᱦᱟᱸ ᱵᱷᱚᱭᱮᱥ ᱨᱮᱠᱚᱨᱰ ᱵᱷᱟᱭᱨᱟᱞᱚᱜ ᱠᱟᱱᱟ ᱵᱟᱝ, ᱱᱚᱣᱟ ᱞᱟᱹᱜᱤᱫ ᱟᱹᱰᱤ ᱥᱟᱨᱦᱟᱣᱮᱭᱟ, ᱟᱹᱰᱤ ᱥᱟᱨᱦᱟᱣ᱾ ᱪᱚᱞᱚ ᱴᱟᱠᱨᱟᱣ᱾ ᱮᱠᱟᱞ, ᱨᱚᱵᱤᱱ ᱜᱚᱝᱠᱮ, ᱨᱚᱵᱤᱱ ᱜᱚᱝᱠᱮ, ᱟᱵᱚ ᱱᱚᱰᱮ ᱵᱚᱱ ᱧᱮᱞ ᱟᱠᱟᱫᱟ, ᱯᱩᱨᱩᱞᱤᱭᱟᱹ ᱨᱮᱱᱟᱜ ᱢᱤᱫᱴᱟᱝ ᱜᱷᱚᱴᱚᱱᱟ, ᱡᱟᱦᱟᱸ ᱫᱚ ᱡᱚᱡᱚ ᱫᱟᱨᱮ ᱨᱮ ᱵᱷᱩᱛᱮ ᱩᱰᱩᱠᱚᱜ ᱠᱟᱱᱟᱭ᱾ ᱟᱢᱟᱜ ᱱᱤᱭᱩᱡᱽ, ᱢᱟᱱᱮ ᱟᱢ ᱡᱟᱦᱟᱸ ᱯᱷᱮᱥᱵᱩᱠ ᱨᱮᱢ ᱯᱳᱥᱴ ᱞᱮᱫᱟ, ᱤᱧ ᱚᱸᱰᱮ ᱱᱤᱭᱩᱡᱽ ᱠᱷᱚᱱᱟᱜ ᱤᱧ ᱧᱮᱞ ᱟᱠᱟᱫᱟ, ᱢᱟᱨᱟᱝ ᱢᱟᱨᱟᱝ ᱱᱤᱭᱩᱡᱽ ᱠᱚ ᱠᱚᱵᱷᱟᱨ ᱟᱠᱟᱫᱟ, ᱡᱟᱦᱟᱸ ᱫᱚ 1 ᱢᱤᱞᱤᱭᱚᱱ, 2 ᱢᱤᱞᱤᱭᱚᱱ ᱥᱟᱵᱥᱠᱨᱟᱭᱵᱟᱨ ᱞᱮᱵᱮᱞ ᱢᱮᱱᱟᱜ ᱟᱠᱟᱫ ᱠᱚᱣᱟ᱾ ᱢᱮᱱᱠᱷᱟᱱ ᱚᱱᱟ ᱡᱟᱭᱜᱟ ᱠᱚᱨᱮ ᱡᱟᱦᱟᱸ ᱫᱚ ᱯᱮᱯᱟᱨ ᱠᱟᱴᱤᱝ ᱨᱮᱦᱚᱸᱧ ᱧᱮᱞ ᱟᱠᱟᱫᱟ, ᱡᱟᱦᱟᱸ ᱫᱚ ᱥᱟᱭᱮᱱᱥ ᱥᱮ ᱡᱟᱦᱟᱸ ᱡᱩᱠᱛᱤᱵᱟᱫᱤ ᱢᱮᱱᱟᱜ ᱟᱠᱟᱫ ᱠᱚᱣᱟ, ᱱᱩᱠᱩ ᱠᱚ ᱵᱟᱝ ᱱᱮᱣᱛᱟ ᱠᱟᱛᱮ ᱦᱚᱸ ᱚᱸᱰᱮ ᱧᱮᱧᱮᱞ ᱠᱚ ᱥᱮᱱ ᱟᱠᱟᱱᱟ, ᱪᱮᱫ ᱥᱟᱹᱨᱤᱜᱮ ᱵᱷᱩᱛ ᱢᱮᱱᱟᱜ ᱟᱠᱟᱫ ᱠᱚᱣᱟ ᱥᱮ ᱵᱟᱝ, ᱚᱱᱠᱟᱱᱟᱜ ᱟᱥᱢᱤᱠ ᱜᱷᱚᱴᱚᱱᱟ ᱫᱚ ᱟᱞᱮ ᱡᱟᱦᱟᱸ ᱨᱮᱜᱮ ᱞᱮ ᱪᱟᱞᱟᱣ ᱫᱟᱲᱮᱭᱟᱜᱼᱟ᱾ ᱚᱸᱰᱮ ᱢᱟ ᱟᱢ ᱵᱟᱢ ᱵᱟᱲᱟᱭᱟ ᱯᱨᱚᱥᱮᱥ, ᱚᱱᱟ ᱨᱮᱦᱚᱸ ᱯᱨᱚᱥᱮᱥ ᱛᱟᱦᱮᱸ ᱞᱮᱱᱟ᱾ ᱡᱟᱦᱟᱸ ᱛᱤᱱᱨᱮ ᱚᱸᱰᱮ ᱯᱩᱨᱩᱞᱤᱭᱟ ᱨᱮᱥᱱᱟᱞᱤᱥᱴ ᱡᱟᱦᱟᱸ ᱵᱨᱟᱧᱪ ᱠᱟᱱ ᱛᱟᱞᱮᱭᱟ ᱯᱩᱨᱩᱞᱤᱭᱟ ᱰᱤᱥᱴᱨᱤᱠᱴ, ᱯᱩᱨᱩᱞᱤᱭᱟ ᱰᱤᱥᱴᱨᱤᱠᱴ ᱨᱤᱱᱤᱡ ᱡᱟᱦᱟᱸ ᱥᱚᱢᱯᱟᱫᱚᱠ ᱮ ᱛᱟᱦᱮᱸ ᱞᱮᱱᱟ ᱢᱚᱫᱷᱩᱥᱩᱫᱚᱱ ᱢᱟᱦᱟᱛᱚ, ᱡᱮ ᱦᱤᱞᱳᱜ ᱚᱱᱟ ᱜᱷᱚᱴᱚᱱᱟ ᱚᱸᱰᱮ ᱮᱛᱚᱦᱚᱵ ᱟᱠᱟᱱ, ᱮᱱ ᱦᱤᱞᱳᱜ ᱫᱚ ᱤᱧ ᱫᱚ ᱚᱸᱰᱮ ᱜᱤᱧ ᱛᱟᱦᱮᱸ ᱞᱮᱱᱟ, ᱵᱚᱞᱚᱨᱟᱢᱯᱩᱨ ᱨᱤᱧ ᱛᱟᱦᱮᱸ ᱞᱮᱱᱟ᱾ ᱦᱮᱸ, ᱚᱸᱰᱮ ᱡᱟᱦᱟᱸ ᱚᱨᱡᱩᱱ ᱡᱚᱲᱟ ᱠᱚ ᱢᱮᱛᱟᱜ ᱠᱟᱱᱟ, ᱚᱸᱰᱮᱧ ᱪᱟᱞᱟᱣ ᱞᱮᱱᱟ, ᱤᱧ ᱟᱨ ᱛᱩᱞᱥᱤ ᱫᱟ ᱚᱸᱰᱮ ᱞᱤᱧ ᱪᱟᱞᱟᱣ ᱞᱮᱱᱟ᱾ ᱡᱮᱦᱮᱛᱩ ᱱᱚᱛᱮᱱᱟᱜ ᱯᱨᱳᱜᱨᱟᱢ ᱥᱟᱵ ᱦᱩᱭ ᱠᱟᱱ ᱛᱟᱦᱮᱸᱫ, ᱦᱮᱸ, ᱱᱚᱛᱮᱱᱟᱜ ᱡᱮᱦᱮᱛᱩ ᱥᱟᱵ ᱦᱩᱭ ᱟᱠᱟᱱᱟ, ᱮᱱᱠᱷᱟᱱ ᱚᱸᱰᱮ ᱠᱷᱚᱱ ᱞᱚᱜᱚᱱ ᱟᱹᱞᱤᱧ ᱨᱩᱣᱟᱹᱲ ᱦᱩᱭᱮᱱ ᱛᱟᱹᱞᱤᱧᱟ᱾ ᱢᱟᱱᱮ ᱟᱞᱮ ᱨᱮᱱ ᱡᱟᱦᱟᱸ ᱛᱤᱨᱮ ᱚᱸᱰᱮ ᱦᱟᱸᱜ ᱠᱚ ᱢᱩᱵᱷᱢᱮᱱᱴ ᱮᱜᱼᱟ, ᱡᱮᱞᱟ ᱨᱮᱱ ᱡᱟᱦᱟᱸᱭ ᱠᱚ ᱢᱩᱵᱷᱢᱮᱱᱴ ᱮᱜᱼᱟ, ᱯᱩᱨᱩᱞᱤᱭᱟᱹ ᱡᱮᱞᱟ ᱨᱮᱱ ᱡᱟᱦᱟᱸᱭ ᱡᱩᱠᱛᱤᱵᱟᱫᱤ ᱢᱮᱱᱟᱜ ᱟᱠᱟᱫ ᱠᱚᱣᱟ, ᱚᱱᱟ ᱢᱩᱫᱽᱨᱮ ᱡᱟᱦᱟᱸᱭ ᱥᱚᱢᱯᱟᱫᱚᱠ ᱢᱮᱱᱟᱭ ᱠᱟᱫᱮᱭᱟ, ᱦᱮᱰ ᱚᱯᱷ the department ᱡᱩᱫᱤ ᱵᱚᱱ ᱞᱟᱹᱭ ᱫᱟᱲᱮᱭᱟᱜᱼᱟ, ᱢᱚᱫᱷᱩᱥᱩᱫᱚᱱ ᱫᱟ, ᱱᱚᱝᱠᱟᱱᱟᱜ ᱟᱹᱰᱤ ᱜᱟᱱ ᱯᱨᱳᱜᱨᱟᱢ ᱩᱱᱤ ᱠᱚᱨᱟᱣ ᱠᱟᱜᱼᱟ᱾ ᱩᱱᱠᱩ ᱚᱸᱰᱮ ᱪᱟᱞᱟᱣ ᱠᱟᱛᱮ ᱠᱚ ᱯᱨᱳᱜᱨᱟᱢ ᱠᱮᱫᱟ ᱠᱚ 19 ᱥᱮ 20 ᱛᱟᱹᱨᱤᱠᱷ ᱥᱮᱫ ᱜᱮ, ᱮᱱ ᱦᱤᱞᱳᱜ ᱜᱮ ᱯᱨᱳᱜᱨᱟᱢ ᱠᱟᱜ ᱠᱚ᱾ ᱚᱱᱟ ᱯᱨᱳᱜᱨᱟᱢ ᱛᱟᱦᱮᱸ ᱠᱟᱛᱷᱟ ᱛᱟᱦᱮᱸ ᱞᱮᱱᱟ᱾ ᱨᱚᱵᱤ ᱜᱚᱝᱠᱮ, ᱤᱧ ᱡᱟᱦᱟᱸᱧ ᱞᱟᱹᱭᱫᱟ, ᱡᱟᱦᱟᱸ ᱞᱮᱠᱟ ᱚᱱᱟ ᱡᱟᱦᱟᱸ ᱵᱷᱟᱭᱨᱟᱞ ᱴᱚᱯᱤᱠ ᱪᱟᱞᱟᱣᱮᱱᱟ, ᱵᱷᱟᱭᱨᱟᱞ ᱱᱤᱭᱩᱡᱽ ᱪᱟᱞᱟᱣᱮᱱᱟ, ᱚᱸᱰᱮ ᱢᱟᱱᱮ ᱡᱟᱦᱟᱸ ᱡᱩᱠᱛᱤᱵᱟᱫᱤ ᱠᱚ ᱢᱮᱱᱟᱜ ᱟᱠᱟᱫ ᱠᱚᱣᱟ, ᱩᱱᱠᱩ ᱟᱠᱚ ᱛᱮᱫ ᱛᱮᱠᱚ ᱪᱟᱞᱟᱣ ᱟᱠᱟᱱᱟ, ᱟᱠᱚ ᱛᱮᱫ ᱛᱮ ᱱᱚᱣᱟ ᱦᱚᱸᱠᱚ ᱞᱟᱹᱭ ᱠᱮᱫᱟ, 50 ᱞᱟᱠᱷ ᱴᱟᱠᱟ ᱠᱚ ᱮᱢᱚᱜ ᱟᱠᱚ, ᱢᱟᱨᱟᱝ ᱢᱟᱨᱟᱝ ᱱᱤᱭᱩᱡᱽ ᱪᱮᱱᱮᱞ ᱠᱚ ᱠᱚᱵᱷᱟᱨ ᱟᱠᱟᱫᱟ᱾ ᱯᱮᱯᱟᱨ ᱠᱟᱴᱤᱝ ᱨᱮᱦᱚᱸᱧ ᱧᱮᱞ ᱟᱠᱟᱫᱟ, ᱡᱟᱦᱟᱸ ᱫᱚ ᱯᱨᱤᱱᱴ ᱢᱤᱰᱤᱭᱟ ᱠᱟᱱᱟ᱾ ᱮᱱᱠᱷᱟᱱ ᱤᱧᱟᱹᱜ ᱠᱩᱠᱞᱤ ᱫᱚ ᱦᱚᱸᱜᱼᱚᱭ ᱱᱚᱰᱮ, ᱡᱟᱦᱟᱸ ᱞᱮᱠᱟ ᱦᱚᱸᱜᱼᱚᱭ ᱱᱚᱝᱠᱟᱱᱟᱜ ᱜᱷᱚᱴᱚᱱᱟ ᱠᱚ ᱦᱩᱭᱩᱜ ᱠᱟᱱᱟ, ᱮᱱᱠᱷᱟᱱ ᱟᱯᱮ ᱠᱚ ᱚᱸᱰᱮ ᱵᱟᱯᱮ ᱥᱮᱴᱮᱨᱚᱜ ᱠᱟᱱᱟ ᱪᱮᱫᱟᱜ? ᱵᱟᱵᱟ, ᱚᱸᱰᱮ ᱪᱮᱫᱟᱜ ᱵᱟᱞᱮ ᱥᱮᱴᱮᱨᱚᱜ ᱠᱟᱱᱟ? ᱟᱞᱮ ᱥᱮᱴᱮᱨ ᱠᱟᱱᱟᱞᱮ, ᱟᱞᱮ ᱚᱱᱟ ᱡᱮᱞᱟ ᱨᱮ ᱦᱩᱭ ᱠᱟᱱᱟ, ᱩᱱᱠᱩ ᱠᱚ ᱥᱮᱴᱮᱨ ᱮᱱᱟ, ᱟᱞᱮ ᱦᱚᱸ ᱥᱮᱴᱮᱨ ᱨᱮᱱᱟᱜ ᱠᱟᱛᱷᱟ ᱛᱟᱦᱮᱸ ᱞᱮᱱᱟ, ᱟᱞᱮ ᱱᱚᱛᱮᱱᱟᱜ ᱯᱨᱳᱜᱨᱟᱢ ᱠᱷᱟᱹᱛᱤᱨ ᱛᱮ ᱵᱟᱞᱮ ᱥᱮᱴᱮᱨ ᱫᱟᱲᱮ ᱟᱠᱟᱫᱼᱟ, ᱵᱟᱝᱠᱷᱟᱱ ᱟᱞᱮ ᱦᱚᱸᱯᱮ ᱧᱮᱞ ᱠᱮᱞᱮᱭᱟ ᱯᱮᱯᱟᱨ ᱨᱮ, ᱵᱟᱝᱠᱷᱟᱱ ᱪᱮᱫ ᱠᱚ ᱢᱮᱱᱟ, ᱱᱚᱣᱟ ᱢᱮᱱ ᱢᱤᱰᱤᱭᱟ ᱥᱴᱨᱤᱢ ᱨᱮ ᱵᱤᱞᱠᱩᱞ ᱞᱮ ᱧᱮᱞ ᱠᱮᱜᱼᱟ᱾ ᱤᱧ ᱡᱩᱫᱤ ᱱᱚᱰᱮ ᱯᱚᱥᱪᱤᱢ ᱵᱚᱨᱫᱷᱚᱢᱟᱱ ᱨᱮ ᱡᱟᱦᱟᱸ ᱨᱮᱜᱮ ᱱᱚᱝᱠᱟᱱᱟᱜ ᱜᱷᱚᱴᱚᱱᱟ ᱜᱷᱚᱴᱟᱜᱼᱟ, ᱵᱤᱞᱠᱩᱞ ᱤᱧ ᱚᱸᱰᱮ ᱡᱟᱦᱟᱸᱭ ᱞᱳᱠᱟᱞ ᱡᱟᱦᱟᱸ ᱛᱷᱟᱱᱟ ᱛᱟᱦᱮᱱᱟ, ᱚᱸᱰᱮ ᱤᱱᱯᱷᱚᱨᱢ ᱠᱟᱛᱮ ᱤᱧ ᱪᱟᱞᱟᱜᱼᱟ᱾ ᱚᱸᱰᱮ ᱦᱚᱸ ᱤᱱᱯᱷᱚᱨᱢ ᱠᱟᱛᱮ ᱜᱮᱠᱚ ᱪᱟᱞᱟᱜᱼᱟ᱾ ᱯᱷᱚᱨᱮᱥᱴ ᱰᱤᱯᱟᱨᱴᱢᱮᱱᱴ ᱤᱱᱯᱷᱚᱨᱢ ᱦᱩᱭ ᱠᱟᱱᱟ᱾ ᱱᱮᱣᱛᱟ ᱡᱩᱫᱤ ᱵᱟᱢ ᱧᱟᱢᱟ, ᱱᱮᱣᱛᱟ ᱡᱩᱫᱤ ᱵᱟᱢ ᱧᱟᱢᱟ, ᱮᱱᱛᱮ ᱠᱷᱟᱱᱮᱢ ᱪᱟᱞᱟᱜᱼᱟ ᱠᱤ? ᱵᱟᱝᱠᱷᱟᱱ ᱱᱮᱣᱛᱟ ᱧᱟᱢ ᱫᱚ ᱵᱟᱝ ᱠᱟᱱᱟ᱾ ᱡᱟᱦᱟᱸ ᱨᱮᱜᱮ ᱱᱚᱝᱠᱟᱱᱟᱜ ᱜᱷᱚᱴᱚᱱᱟ ᱦᱩᱭᱩᱜᱼᱟ, ᱚᱠᱚᱭ ᱦᱚᱸ ᱱᱮᱣᱛᱟ ᱤᱧᱟᱹᱜ ᱫᱚᱨᱠᱟᱨ ᱵᱟᱹᱱᱩᱜᱼᱟ᱾ ᱡᱩᱫᱤ ᱡᱟᱦᱟᱸ ᱨᱮ ᱮᱢᱱᱤ ᱠᱷᱩᱞᱟᱹ ᱡᱟᱭᱜᱟ ᱨᱮ ᱦᱩᱭᱩᱜ ᱠᱟᱱᱟ, ᱡᱟᱦᱟᱸᱭᱟᱜ ᱚᱲᱟᱜ ᱨᱮ ᱤᱧ ᱫᱚ ᱮᱥᱮ ᱵᱟᱹᱧ ᱪᱟᱞᱟᱣ ᱫᱟᱲᱮᱭᱟᱜᱼᱟ᱾ ᱧᱮᱞ ᱢᱮ, ᱫᱮᱵᱟᱥᱤᱥ, ᱱᱚᱣᱟ ᱟᱹᱰᱤ ᱢᱟᱨᱟᱝ ᱢᱤᱫᱴᱮᱱ ᱢᱮᱴᱟᱨ ᱢᱮᱱᱟᱜ ᱟᱠᱟᱫᱟ, ᱚᱱᱟ ᱠᱟᱹᱴᱤᱡ ᱟᱹᱭᱤᱱ ᱠᱚ ᱵᱟᱲᱟᱭ ᱫᱚᱨᱠᱟᱨ ᱠᱟᱱ ᱛᱟᱵᱚᱱᱟ᱾ ᱟᱢ ᱡᱟᱦᱟᱸᱭ ᱜᱮ ᱟᱪᱠᱟ ᱟᱢ ᱵᱟᱢ ᱪᱟᱞᱟᱣ ᱫᱟᱲᱮᱭᱟᱜᱼᱟ, ᱚᱱᱟ ᱢᱟᱲᱟᱝ ᱨᱮ ᱟᱢ ᱵᱟᱭ ᱯᱨᱚᱥᱮᱥ ᱛᱮᱜᱮ ᱛᱟᱲᱟᱢ ᱦᱩᱭ ᱟᱢᱟ᱾ ᱯᱟᱪᱷᱮ ᱚᱸᱰᱮ ᱥᱳᱥᱟᱞ ᱵᱷᱟᱭᱞᱮᱱᱥ ᱞᱮᱠᱟᱱᱟᱜ ᱞᱚ ᱮᱱᱰ ᱚᱨᱰᱟᱨ ᱥᱤᱪᱩᱭᱮᱥᱚᱱ ᱛᱮᱭᱟᱨᱚᱜᱼᱟ, ᱛᱚ ᱪᱮᱫ ᱚᱵᱚᱥᱛᱷᱟ ᱦᱩᱭᱩᱜᱼᱟ? ᱚᱱᱟ ᱨᱮᱱᱟᱜ ᱨᱮᱥᱯᱚᱱᱥᱤᱵᱤᱞᱤᱴᱤ ᱚᱠᱚᱭ ᱦᱟᱛᱟᱣᱟ? ᱟᱡ ᱮ ᱞᱟᱹᱭᱟ ᱥᱮ ᱡᱮ ᱱᱚᱰᱮ ᱦᱤᱡᱩᱜ ᱢᱟ ᱨᱚᱵᱤᱱ ᱫᱟ, ᱪᱮᱫ ᱜᱮ ᱵᱟᱝ ᱦᱩᱭᱩᱜᱼᱟ᱾ ᱟᱡ ᱚᱱᱟ ᱮᱢᱮᱜᱼᱟᱭ, ᱜᱮᱨᱮᱱᱴᱤ ᱮᱢ ᱫᱟᱲᱮᱭᱟᱜᱼᱟ ᱡᱮ ᱚᱸᱰᱮ ᱨᱚᱵᱤᱱ ᱦᱮᱢᱵᱨᱚᱢ ᱪᱮᱫ ᱜᱮ ᱵᱟᱭ ᱦᱩᱭᱩᱜᱼᱟ? ᱟᱡ ᱞᱮᱠᱟᱱ ᱚᱡᱷᱟ ᱢᱟ ᱫᱩᱱᱤᱭᱟᱹ ᱨᱮᱠᱚ ᱛᱟᱦᱮᱱᱟ, ᱢᱮᱱᱠᱷᱟᱱ ᱨᱚᱵᱤᱱ ᱦᱮᱢᱵᱨᱚᱢ ᱞᱮᱠᱟᱱ ᱡᱩᱠᱛᱤᱵᱟᱫᱤ ᱟᱨ ᱨᱮᱥᱱᱟᱞᱤᱥᱴ ᱛᱤᱱᱟᱹᱜ ᱜᱟᱱᱮ ᱵᱮᱱᱟᱣ ᱫᱟᱲᱮᱭᱟᱠᱚᱣᱟ, ᱚᱱᱟ ᱞᱟᱦᱟ ᱩᱭᱦᱟᱹᱨ ᱢᱟᱭ᱾ ᱞᱟᱹᱭ ᱠᱮᱫᱟᱭ ᱟᱨᱤᱧ ᱪᱟᱞᱟᱣ ᱜᱚᱫ ᱮᱱᱟ᱾ ᱯᱟᱜᱽᱞᱟ ᱜᱮ, ᱟᱡ ᱯᱟᱜᱽᱞᱟ ᱠᱟᱱᱟ, ᱱᱮ ᱦᱚᱲ ᱦᱚᱸ ᱯᱟᱜᱽᱞᱟᱭ ᱢᱚᱱᱮᱭᱮᱫ ᱞᱤᱧᱟ ᱡᱮ ᱠᱩᱪ ᱵᱷᱤ ᱠᱟᱦᱤ ᱵᱷᱤ, ᱡᱟᱦᱟᱸ ᱨᱮᱜᱮ ᱪᱟᱞᱟᱣ ᱫᱟᱲᱮᱭᱟᱜᱼᱟ᱾ ᱟᱞᱮ ᱞᱮ ᱪᱟᱞᱟᱜ ᱠᱟᱱᱟ ᱚᱱᱠᱟᱱ ᱡᱟᱭᱜᱟ ᱨᱮ, ᱡᱟᱦᱟᱸ ᱨᱮᱜᱮ ᱞᱮ ᱪᱟᱞᱟᱜ ᱠᱟᱱᱟ, ᱟᱞᱮ ᱯᱩᱞᱤᱥ ᱤᱱᱯᱷᱚᱨᱢ ᱠᱟᱛᱮ ᱜᱮᱞᱮ ᱪᱟᱞᱟᱜ ᱠᱟᱱᱟ᱾ ᱟᱭᱟᱜ ᱠᱷᱩᱵ ᱵᱷᱟᱞᱤ, ᱟᱭᱟᱜ, ᱤᱧ ᱞᱟᱹᱭᱮᱫ ᱛᱚ, ᱠᱷᱩᱵ ᱢᱚᱡᱽ ᱱᱚᱰᱮ ᱦᱚᱸ ᱤᱱᱯᱷᱚᱨᱢ ᱜᱮ ᱠᱚᱨᱟᱣ ᱦᱩᱭ ᱠᱟᱱ ᱛᱟᱦᱮᱱᱟ᱾ ᱵᱷᱟᱞᱮ ᱟᱞᱮ ᱢᱟᱱᱮ ᱯᱟᱨᱢᱤᱥᱚᱱ ᱵᱟᱭ ᱧᱟᱢ ᱞᱮᱱᱟ, ᱢᱮᱱᱠᱷᱟᱱ ᱟᱞᱮ ᱡᱮ ᱵᱟᱞᱮ ᱤᱱᱯᱷᱚᱨᱢ ᱠᱟᱜᱼᱟ ᱵᱟᱝ᱾ ᱟᱨ ᱱᱚᱣᱟ ᱯᱨᱳᱜᱨᱟᱢ ᱨᱮᱦᱚᱸ ᱯᱩᱞᱤᱥ ᱯᱟᱦᱴᱟ ᱨᱮᱱ ᱡᱟᱦᱟᱸᱭ ᱱᱩᱠᱩ ᱥᱤᱵᱤᱞ ᱯᱩᱞᱤᱥ ᱠᱚᱠᱚ ᱛᱟᱦᱮᱸ ᱞᱮᱱᱟ, ᱥᱤᱵᱤᱠ ᱯᱩᱞᱤᱥ ᱠᱚ, ᱱᱩᱠᱩ ᱡᱮ ᱚᱸᱰᱮ ᱩᱯᱚᱥᱛᱷᱤᱛ ᱵᱟᱠᱚ ᱛᱟᱦᱮᱸ ᱞᱮᱱᱟ, ᱟᱡ ᱪᱤᱠᱟᱹᱭ ᱩᱭᱦᱟᱹᱨ ᱠᱮᱜᱼᱟᱭ? ᱠᱞᱟᱵᱽ ᱨᱮ ᱡᱟᱦᱟᱸᱭ ᱩᱫᱩᱜ ᱮᱫ ᱛᱟᱦᱮᱱᱟ, ᱩᱱ ᱡᱚᱠᱷᱚᱱ ᱦᱚᱸ ᱪᱮᱫ ᱥᱤᱵᱤᱞ ᱯᱩᱞᱤᱥ ᱵᱟᱠᱚ ᱛᱟᱦᱮᱸ ᱞᱮᱱᱟ, ᱱᱚᱣᱟ ᱪᱤᱠᱟᱹᱭ ᱩᱭᱦᱟᱹᱨ ᱠᱮᱜᱼᱟᱭ? ᱵᱷᱟᱞᱮ ᱯᱟᱨᱢᱤᱥᱚᱱ ᱵᱟᱠᱚ ᱮᱢ ᱫᱟᱲᱮ ᱟᱠᱟᱫ, ᱚᱱᱟ ᱟᱞᱟᱜᱽ ᱵᱟᱛ ᱠᱟᱱᱟ, ᱞᱤᱠᱷᱤᱛ ᱵᱷᱟᱵᱮ ᱵᱟᱠᱚ ᱮᱢ ᱠᱟᱜᱼᱟ᱾ ᱢᱮᱱᱠᱷᱟᱱ ᱮᱠᱟᱞ ᱩᱱᱠᱩ ᱴᱷᱮᱱ ᱤᱱᱯᱷᱚᱨᱢ ᱵᱟᱝ ᱛᱟᱦᱮᱸ ᱞᱮᱱᱟ, ᱤᱱᱯᱷᱚᱨᱢᱮᱥᱚᱱ ᱵᱟᱝ ᱛᱟᱦᱮᱸ ᱞᱮᱱᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱱᱤᱱᱟᱹᱜ ᱢᱟᱡᱟᱠ ᱡᱤᱱᱤᱥ ᱵᱟᱝ ᱠᱟᱱᱟ᱾ ᱪᱤᱠᱟᱹᱛᱮ ᱱᱩᱠᱩ ᱟᱹᱰᱤ ᱟᱥᱟᱱ ᱠᱚ ᱵᱩᱡᱷᱟᱹᱣ ᱜᱚᱫ ᱮᱭᱟ? ᱤᱧᱟᱹᱜ ᱢᱳᱴ ᱠᱟᱛᱷᱟ, ᱢᱩᱫᱽᱫᱟ ᱠᱟᱛᱷᱟ ᱱᱚᱣᱟ ᱠᱟᱱᱟ, ᱪᱚᱢᱯᱟ ᱢᱟᱹᱭ, ᱟᱢ ᱫᱚ ᱢᱚᱫᱚᱱ ᱫᱟ ᱠᱟᱛᱷᱟ ᱛᱮ ᱟᱢᱜᱮᱢ ᱡᱷᱟᱹᱞᱤ ᱟᱠᱟᱱᱟ᱾ ᱪᱮᱫᱟᱜ ᱢᱚᱫᱚᱱ ᱫᱟ ᱡᱟᱦᱟᱸ ᱛᱤᱱᱟᱹᱜ ᱴᱟᱭᱤᱢ ᱛᱟᱦᱮᱸ ᱞᱮᱱᱟ, ᱡᱚᱛᱚᱭ ᱡᱚᱢ ᱪᱟᱵᱟ ᱠᱮᱫ ᱮᱠᱞᱟ ᱛᱮ, ᱠᱷᱟᱹᱞᱤ ᱱᱟᱴᱚᱠ ᱠᱟᱛᱮ᱾ ᱨᱩᱢ ᱱᱟᱭ, ᱡᱷᱩᱢ ᱮᱱᱟᱭ, ᱮᱱᱮᱡ ᱱᱟᱭ, ᱥᱮᱨᱮᱧ ᱱᱟᱭ, ᱯᱟᱜᱽᱞᱟᱭ ᱱᱟᱭ, ᱠᱚᱝᱠᱟᱭ ᱱᱟᱭ, ᱪᱟᱵᱟ ᱠᱮᱫᱟᱭ ᱴᱟᱭᱤᱢ᱾ ᱴᱷᱤᱠ ᱟᱪᱷᱮ, ᱮᱵᱟᱨ ᱡᱟᱦᱟᱸᱭ ᱠᱷᱟᱹᱛᱤᱨ ᱛᱮ ᱟᱢ ᱡᱟᱦᱟᱸᱭ ᱥᱟᱶᱛᱮ ᱟᱢᱮᱢ ᱦᱮᱡ ᱞᱮᱱᱟ, ᱩᱱᱤ ᱜᱮ ᱮᱴᱟᱜ ᱠᱮᱫ ᱢᱮᱭᱟ, ᱟᱵᱮᱱ ᱵᱮᱱ ᱡᱷᱚᱜᱽᱲᱟᱭᱮᱱᱟ, ᱩᱱᱤ ᱟᱢᱮ ᱢᱮᱛᱟᱢ ᱠᱟᱱᱟ, "ᱤᱧ ᱥᱟᱶ ᱵᱟᱢ ᱤᱢᱟᱹᱧᱟ ᱛᱮ, ᱤᱧ ᱥᱟᱶᱛᱮ ᱵᱟᱢ ᱤᱢᱟᱹᱧᱟ, ᱵᱚᱸᱜᱟ ᱫᱟᱲᱮᱢ ᱧᱟᱢ ᱠᱮᱜᱼᱟ ᱟᱢ ᱫᱚ, ᱚᱱᱟᱛᱮ ᱤᱧ ᱥᱟᱶᱛᱮ ᱵᱟᱢ ᱦᱤᱡᱩᱜ ᱠᱟᱱᱟ, ᱦᱮᱸ, ᱚᱱᱟ ᱵᱚᱸᱜᱟ ᱫᱟᱲᱮ ᱵᱟᱝ ᱛᱟᱦᱮᱱ ᱛᱟᱢᱟ", ᱪᱮᱫ ᱠᱚ ᱚᱸᱰᱮ ᱦᱚᱸ ᱩᱱᱤ ᱞᱟᱹᱭ ᱫᱷᱩᱨᱟᱹᱣ, "ᱤᱧ ᱥᱟᱶᱛᱮ ᱟᱨ ᱛᱤᱥ ᱦᱚᱸ ᱵᱟᱢ ᱪᱟᱞᱟᱜ ᱫᱚ ᱚᱠᱟ ᱥᱮᱫ ᱦᱚᱸ", ᱯᱩᱨᱟᱹ ᱟᱹᱠᱤᱱ ᱠᱤᱱ ᱡᱷᱚᱜᱽᱲᱟ ᱠᱤᱱ ᱫᱷᱩᱨᱟᱹᱣ ᱮᱱᱟ᱾ ᱤᱧᱮᱢ ᱢᱮᱱ ᱫᱚ ᱡᱮ ᱱᱤᱛ ᱦᱚᱸ ᱟᱞᱮ ᱫᱚ ᱪᱮᱞᱮᱧᱡᱽ ᱫᱚ ᱵᱟᱞᱮ ᱤᱭᱟᱹ ᱠᱟᱜᱼᱟ, ᱱᱩᱠᱩ ᱵᱟᱢ ᱯᱟᱹᱛᱭᱟᱹᱜᱼᱟ, ᱯᱷᱳᱱ ᱦᱤᱡᱩᱜ ᱢᱟᱲᱟᱝ ᱨᱮᱦᱚᱸ ᱱᱩᱠᱩ ᱟᱠᱚ ᱢᱚᱫᱽᱫᱷᱮ ᱨᱮᱜᱮ ᱢᱤᱫᱴᱮᱱ ᱫᱚᱱᱫᱚ ᱞᱟᱜᱟᱣ ᱠᱟᱱ ᱛᱟᱦᱮᱱᱟ ᱡᱮ ᱴᱟᱠᱟ ᱯᱚᱭᱥᱟ ᱪᱤᱠᱟᱹᱜᱼᱟ, ᱪᱮᱫ ᱞᱮᱠᱟ ᱠᱟᱛᱮ ᱵᱚ ᱟᱹᱜᱩᱭᱟ, ᱱᱚᱣᱟ ᱨᱮ ᱟᱠᱚᱣᱟᱜ ᱫᱚᱱᱫᱚ ᱛᱟᱦᱮᱸ ᱞᱮᱱᱟ᱾ ᱢᱳᱴ ᱠᱟᱛᱷᱟ ᱱᱚᱣᱟ ᱠᱟᱱᱟ᱾ ᱮᱱᱛᱮ ᱨᱮᱦᱚᱸ ᱟᱡ ᱩᱱᱤ ᱢᱮᱛᱟ ᱫᱮ ᱛᱟᱦᱮᱸᱫ, ᱡᱟᱦᱟᱸ ᱛᱤᱱᱟᱹᱜ ᱟᱭᱴᱮᱢ ᱯᱮ ᱩᱫᱩᱜᱟ, ᱩᱱᱟᱹᱜ 50 ᱠᱟᱛᱮ ᱯᱮ ᱧᱟᱢᱟ᱾ ᱜᱚᱝᱠᱮ, ᱟᱡ ᱛᱚ ᱱᱚᱣᱟ ᱦᱚᱸᱭ ᱞᱟᱹᱭ ᱫᱟᱭ ᱡᱮ, ᱪᱚᱞᱚ ᱴᱷᱤᱠᱟᱹᱱ ᱜᱮᱭᱟ, ᱡᱟᱦᱟᱸ ᱞᱮᱠᱟ ᱱᱚᱰᱮ ᱦᱟᱸᱜ ᱢᱚᱫᱚᱱ ᱫᱟ ᱴᱟᱭᱤᱢ ᱮ ᱡᱚᱢ ᱪᱟᱵᱟᱣ ᱠᱟᱫᱟᱭ, ᱮᱠᱵᱟᱨᱮ ᱴᱷᱤᱠᱟᱹᱱ ᱜᱮᱭᱟ᱾ ᱟᱯᱮ ᱛᱚ ᱞᱟᱹᱭ ᱠᱮᱭᱟ ᱯᱮ ᱡᱮ ᱟᱢᱟᱜ ᱫᱚ ᱛᱮᱦᱮᱧ ᱵᱟᱝ ᱦᱩᱭᱩᱜ ᱛᱟᱢᱟ, ᱟᱢᱟᱜ ᱫᱚ ᱜᱟᱯᱟ ᱞᱮ ᱚᱠᱛᱚ ᱞᱮ ᱮᱢᱟᱢᱟ᱾ ᱮᱱᱠᱷᱟᱱ ᱱᱚᱣᱟ ᱦᱚᱸ ᱪᱮᱫᱟᱜ ᱵᱟᱯᱮ ᱢᱮᱛᱟᱫ ᱫᱮᱭᱟ? ᱫᱚᱦᱲᱟᱭ ᱢᱮ ᱟᱨ ᱢᱤᱫ ᱫᱷᱟᱣ᱾ ᱮᱠᱟᱞ, ᱨᱚᱵᱤᱱ ᱜᱚᱝᱠᱮ, ᱟᱢ ᱡᱟᱦᱟᱸ ᱞᱮᱠᱟᱢ ᱞᱟᱹᱭ ᱠᱮᱫᱟ ᱡᱮ ᱢᱚᱫᱚᱱ ᱦᱮᱢᱵᱨᱚᱢ ᱯᱩᱨᱟᱹ ᱴᱟᱭᱤᱢ ᱮ ᱦᱟᱛᱟᱣ ᱪᱟᱵᱟᱣ ᱟᱠᱟᱫᱟ᱾ ᱮᱠᱟᱞ ᱴᱷᱤᱠ ᱜᱮᱭᱟ, ᱢᱚᱫᱚᱱ ᱦᱮᱢᱵᱨᱚᱢ ᱴᱟᱭᱤᱢ ᱮ ᱦᱟᱛᱟᱣ ᱪᱟᱵᱟᱣ ᱟᱠᱟᱫᱟ, ᱮᱱᱛᱮ ᱠᱷᱟᱱ ᱟᱯᱮ ᱡᱟᱦᱟᱸ ᱪᱚᱢᱯᱟ ᱴᱩᱰᱩ ᱢᱮᱱᱟᱜ ᱟᱠᱟᱫᱮᱭᱟ, ᱡᱟᱦᱟᱸ ᱫᱤᱫᱤ ᱦᱚᱲ, ᱩᱱᱤ ᱠᱷᱟᱹᱛᱤᱨ ᱛᱚ ᱫᱚᱥᱟᱨ ᱫᱤᱱ ᱴᱟᱭᱤᱢ ᱯᱮ ᱮᱢ ᱫᱟᱲᱮ ᱠᱮᱭᱟ, ᱮᱱᱠᱷᱟᱱ ᱫᱚᱥᱟᱨ ᱫᱤᱱ ᱴᱟᱭᱤᱢ ᱪᱮᱫᱟᱜ ᱵᱟᱯᱮ ᱮᱢᱟᱜ ᱛᱟᱭᱟ? ᱢᱮᱛᱟᱣ ᱫᱮ ᱛᱟᱦᱮᱸᱱᱟ ᱡᱮ ᱛᱮᱦᱮᱧ ᱯᱮ, ᱜᱟᱯᱟ ᱥᱮᱛᱟᱜ ᱩᱫᱩᱜ ᱯᱮ, ᱪᱟᱞᱟᱜ ᱯᱮ᱾ ᱞᱟᱹᱭ ᱫᱟᱭ ᱵᱟᱯᱮ ᱞᱟᱹᱭ ᱚᱠᱚᱭ ᱢᱟᱱᱟ ᱠᱟᱫᱮ? ᱵᱟᱭ, ᱵᱟᱭ, ᱢᱮᱱ ᱠᱟᱫᱮᱭᱟ᱾ ᱵᱟᱵᱟ, ᱪᱮᱫᱟᱜ ᱵᱟᱝᱟ? ᱟᱡ ᱠᱩᱞᱤᱭᱮᱢ ᱥᱮ ᱥᱚᱯᱚᱱ ᱫᱟ ᱠᱩᱞᱤᱭᱮᱢ, ᱢᱚᱫᱚᱱ ᱫᱟ ᱠᱩᱞᱤᱭᱮᱢ, ᱟᱡ ᱠᱩᱞᱤᱭᱮᱢ, ᱟᱞᱮ ᱢᱮᱱ ᱠᱟᱫᱮ, ᱛᱮᱦᱮᱧ ᱫᱚ ᱛᱟᱦᱮᱱ ᱯᱮ᱾ ᱵᱟᱨ ᱵᱟᱨ ᱱᱮᱦᱚᱨ ᱦᱩᱭ ᱠᱟᱱᱟ, ᱛᱟᱦᱮᱱ ᱯᱮ᱾ ᱩᱱᱤ ᱡᱟᱦᱟᱸᱭ ᱵᱤᱱᱮᱥᱚᱨ ᱨᱚᱲᱮᱜᱼᱟᱭ ᱥᱮ ᱚᱱᱟᱨᱮ, ᱩᱱᱤ ᱦᱚᱸ ᱢᱮᱱ ᱦᱩᱭᱱᱟ, ᱩᱱᱤ ᱢᱟᱢ ᱫᱟᱹᱲ ᱠᱮᱫ, ᱪᱮᱫᱟᱜ ᱮᱢ ᱫᱟᱹᱲ ᱠᱮᱫᱟ? ᱪᱮᱫᱟᱜ ᱮᱢ ᱫᱟᱹᱲ ᱠᱮᱫᱟ? ᱛᱟᱦᱮᱸ ᱠᱚᱜ ᱟᱢ ᱥᱮ᱾ ᱢᱩᱥᱠᱤᱞ ᱪᱮᱫ ᱛᱟᱦᱮᱸ ᱞᱮᱱᱟ? ᱟᱞᱮ ᱢᱟ ᱫᱟᱞ ᱛᱚᱞ ᱢᱟ ᱵᱟᱝ, ᱟᱞᱮ ᱜᱤᱛᱤᱡ ᱫᱩᱲᱩᱵ ᱡᱚᱢ ᱧᱩ ᱡᱚᱛᱚ ᱨᱮᱱᱟᱜ ᱟᱞᱮ ᱮᱨᱮᱧᱡᱽ ᱞᱮᱜᱼᱟ᱾ ᱛᱟᱦᱮᱸ ᱠᱚᱜᱼᱟ ᱯᱮ, ᱠᱳᱱᱳ ᱚᱥᱩᱵᱤᱫᱷᱟ ᱵᱟᱝ ᱛᱟᱦᱮᱸ ᱞᱮᱱᱟ᱾ ᱤᱧ ᱢᱟ ᱢᱮᱛᱟᱜ ᱠᱚ ᱛᱟᱦᱮᱱᱟ ᱡᱮ ᱟᱯᱮ ᱡᱟᱦᱟᱸ ᱠᱚ ᱱᱟᱥᱛᱟ ᱥᱮ ᱫᱟᱜ ᱡᱟᱦᱟᱱᱟᱜ ᱠᱷᱚᱡᱚᱜ ᱠᱷᱟᱱ ᱞᱟᱹᱭ ᱯᱮ, ᱛᱚ ᱟᱞᱮ ᱞᱮ ᱵᱮᱵᱚᱥᱛᱷᱟᱭᱟ᱾ ᱩᱱᱠᱩ ᱢᱮᱱᱫᱟ ᱟᱯᱮ ᱴᱷᱮᱱ ᱚᱸᱰᱮ ᱫᱟᱜ ᱦᱚᱸ ᱵᱟᱞᱮ ᱧᱩᱭᱟ ᱟᱨ ᱡᱚᱢᱟᱜ ᱦᱚᱸ ᱵᱟᱞᱮ ᱧᱩᱭᱟ᱾ ᱮᱱᱛᱮ ᱨᱮᱦᱚᱸ ᱢᱟ ᱢᱩᱪᱟᱹᱫ ᱥᱮᱫ ᱪᱤᱠᱟᱹᱭᱟᱠᱚ, ᱵᱟᱠᱚ ᱩᱫᱩᱜ ᱫᱟᱲᱮᱭᱟᱫᱟ, ᱫᱟᱜ ᱢᱟᱠᱚ ᱧᱩ ᱠᱮᱫ ᱜᱮᱭᱟ, ᱵᱟᱠᱚ ᱧᱩ ᱠᱟᱜ ᱚᱱᱠᱟ ᱫᱚ᱾ ᱱᱟᱥᱛᱟ ᱞᱮ ᱱᱮᱦᱚᱨ ᱟᱠᱚ ᱛᱟᱦᱮᱱᱟ, ᱛᱚ ᱵᱟᱠᱚ, ᱪᱮᱫ ᱦᱚᱸ ᱵᱟᱠᱚ ᱡᱚᱢᱟ᱾ ᱱᱚᱰᱮ ᱜᱚᱢᱠᱮ ᱵᱩᱡᱷᱟᱹᱣᱮᱱᱟ, ᱦᱟᱯᱮᱱ ᱫᱤᱱ ᱨᱮ ᱱᱚᱣᱟ ᱠᱚ ᱤᱫᱤ ᱠᱟᱛᱮᱫ ᱟᱵᱚ ᱮᱠᱵᱟᱨᱮᱧ ᱪᱮᱥᱴᱟᱭᱟ ᱡᱟᱦᱟᱛᱮ 1v1 ᱫᱩᱲᱩᱵ ᱜᱟᱱᱚᱜ ᱢᱟ ᱨᱚᱵᱤᱱ ᱜᱚᱢᱠᱮ ᱥᱟᱞᱟᱜ, ᱡᱟᱦᱟᱸ ᱪᱚᱢᱯᱟ ᱢᱟᱹᱭ ᱢᱮᱱᱟᱜ ᱟᱠᱟᱫᱮᱭᱟ, ᱚᱱᱟ ᱥᱟᱶᱛᱮ ᱵᱟ, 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 ᱱᱤᱛᱚᱜ ᱟᱢ ᱢᱤᱫᱴᱮᱱ ᱢᱮᱥᱮᱡᱽ, ᱫᱮᱵᱟᱥᱤᱥ ᱵᱟᱹᱵᱩ, ᱱᱚᱣᱟ ᱡᱟᱦᱟᱸ ᱤᱞᱡᱟᱢ ᱮ ᱞᱟᱜᱟᱣᱮᱫ ᱥᱮ, ᱱᱚᱣᱟ ᱫᱚ, ᱦᱮᱸ, ᱱᱚᱣᱟ ᱫᱚ ᱠᱤᱱᱛᱩ ᱢᱟᱱᱮ ᱟᱹᱰᱤ ᱵᱟᱹᱲᱤᱡ ᱤᱞᱡᱟᱢ ᱠᱟᱱᱟ᱾ ᱤᱧ ᱱᱤᱛ ᱦᱚᱸᱧ ᱢᱮᱱᱮᱫ ᱠᱟᱱ, ᱵᱟᱹᱠᱤ ᱡᱩᱫᱤ ᱟᱡ ᱴᱷᱮᱱ ᱢᱮᱱᱟᱜ ᱠᱷᱟᱡ ᱛᱚ 1x1 ᱫᱮᱞᱟ ᱦᱤᱡᱩᱜ, ᱵᱟᱭ ᱯᱨᱚᱥᱮᱥ ᱛᱮ ᱦᱤᱡᱩᱜ, ᱯᱨᱚᱥᱮᱥ ᱛᱮ᱾ ᱟᱡ ᱢᱟ 1 ᱴᱟᱠᱟ ᱵᱟᱭ ᱮᱢᱚᱜᱼᱟ, ᱟᱞᱮ ᱞᱮ ᱢᱮᱱᱮᱫ ᱛᱚ ᱟᱞᱮ ᱞᱮ ᱮᱢᱟᱭᱟ ᱛᱚ, ᱟᱫᱚ ᱟᱡ ᱦᱤᱡᱩᱜ ᱢᱟᱭ, ᱮᱴᱠᱮᱴᱚᱬᱮ ᱫᱚ ᱵᱟᱹᱱᱩᱜ᱾ ᱟᱨ ᱡᱩᱫᱤ ᱵᱟᱭ ᱦᱤᱡᱩᱜ ᱠᱟᱱᱟ ᱥᱮ, ᱵᱟᱭ ᱦᱤᱡᱩᱜ ᱠᱟᱱᱟ, ᱛᱟᱦᱞᱮ ᱤᱧ ᱱᱚᱰᱮ ᱰᱤᱠᱞᱟᱨᱮᱥᱚᱱ ᱤᱧ ᱮᱢᱮᱜᱼᱟ᱾ ᱟᱡ ᱡᱩᱫᱤ ᱵᱟᱭ ᱦᱤᱡᱩᱜᱼᱟ, ᱱᱚᱣᱟ 10 ᱫᱤᱱ ᱴᱟᱭᱤᱢ ᱠᱚ ᱦᱟᱛᱟᱣ ᱠᱟᱜᱼᱟ, 10 ᱫᱤᱱ ᱵᱷᱤᱛᱤᱨ ᱛᱮ ᱦᱤᱡᱩᱜ ᱨᱮᱱᱟᱜ ᱠᱟᱛᱷᱟ, ᱟᱞᱮ 10 ᱫᱤᱱ ᱞᱮ ᱛᱟᱺᱜᱤ ᱟᱠᱟᱜᱼᱟ᱾ 10 ᱫᱤᱱ ᱵᱷᱤᱛᱤᱨ ᱛᱮ ᱡᱩᱫᱤ ᱵᱟᱭ ᱦᱤᱡᱩᱜᱼᱟ, ᱛᱚ 1 ᱱᱚᱢᱵᱚᱨ ᱰᱷᱚᱝᱜᱤ ᱱᱩᱭ ᱦᱚᱸ ᱠᱟᱱᱟᱭ, ᱱᱩᱭ ᱱᱤᱡᱮ ᱜᱮ ᱡᱟᱦᱟᱸᱭ ᱞᱟᱹᱭᱮᱜᱼᱟ, ᱟᱯᱱᱟᱨ ᱡᱟᱦᱟᱸᱭ ᱞᱟᱹᱭᱚᱜ ᱠᱟᱱᱟ, ᱤᱧ ᱫᱚ ᱵᱚᱸᱜᱟ ᱢᱟᱹᱭ ᱠᱟᱱ, ᱵᱚᱸᱜᱟ ᱫᱟᱲᱮ ᱢᱮᱱᱟᱜᱼᱟ ᱤᱧ ᱴᱷᱮᱱ, ᱦᱮᱸ ᱥᱮ? ᱛᱚ ᱯᱷᱮᱨ ᱤᱱᱟᱹ ᱛᱟᱭᱚᱢ ᱟᱭᱟᱜ ᱡᱟᱦᱟᱸ ᱵᱷᱤᱰᱤᱭᱳ ᱟᱞᱮ ᱴᱷᱮᱱ ᱢᱮᱱᱟᱜᱼᱟ, ᱯᱷᱩᱴᱮᱡᱽ, ᱟᱞᱮ ᱚᱱᱟ ᱞᱮ ᱮᱠᱥᱯᱳᱡᱟ, ᱟᱡ ᱵᱟᱭ ᱦᱮᱡ ᱞᱮᱱᱠᱷᱟᱱ᱾ ᱮᱠ ᱛᱚ ᱟᱡ ᱦᱤᱡᱩᱜ ᱢᱟᱭ, ᱩᱫᱩᱜ ᱢᱟᱭ, ᱟᱨ ᱵᱟᱝᱠᱷᱟᱱ ᱵᱷᱚᱨᱯᱩᱨ ᱮᱠᱥᱯᱳᱡᱚᱜᱼᱟᱭ, ᱡᱟᱦᱟᱸ ᱫᱚ ᱟᱡ ᱵᱟᱭ ᱴᱷᱤᱠᱟᱹ ᱟᱠᱟᱫ ᱪᱮᱫ ᱦᱩᱭᱩᱜᱼᱟ᱾ ᱮᱠᱟᱞ, ᱵᱩᱡᱷᱟᱹᱣᱮᱱᱟ᱾ ᱮᱱᱠᱷᱟᱱ ᱤᱧ ᱦᱚᱧ ᱨᱤᱠᱟᱹᱭᱟ ᱡᱟᱛᱮ ᱛᱮ ᱟᱹᱵᱤᱱᱟᱜ 1v1 ᱡᱩᱠᱛᱤ, ᱢᱤᱫᱴᱟᱝ ᱰᱤᱵᱮᱴ ᱨᱮ ᱫᱩᱲᱩᱵ ᱨᱮᱱᱟᱜ, ᱡᱟᱦᱟᱸ ᱫᱚ ᱮᱠᱟᱞ ᱡᱩᱠᱛᱤ ᱞᱮᱠᱟᱛᱮ ᱡᱩᱫᱤ ᱦᱩᱭ ᱫᱟᱲᱮᱭᱟᱜ ᱠᱷᱟᱱ, ᱚᱱᱟ ᱨᱮᱭᱟᱜ ᱤᱧ ᱨᱤᱠᱟᱹᱭᱟ ᱦᱟᱸᱜ᱾ ᱟᱭᱢᱟ ᱥᱟᱨᱦᱟᱣ ᱨᱚᱵᱤᱱ ᱜᱚᱢᱠᱮ, ᱚᱠᱛᱚᱢ ᱮᱢ ᱠᱮᱫᱟ, ᱚᱱᱟ ᱥᱟᱶᱛᱮ ᱨᱚᱵᱤᱱ ᱜᱚᱢᱠᱮ ᱤᱫᱤ ᱠᱟᱛᱮ ᱡᱟᱦᱟᱸ ᱞᱮᱠᱟ ᱠᱟᱛᱷᱟ ᱠᱚ ᱨᱟᱠᱟᱵ ᱠᱟᱱ ᱛᱟᱦᱮᱸᱫ, ᱚᱱᱟ ᱠᱚ ᱤᱫᱤ ᱠᱟᱛᱮ ᱛᱩᱱᱠᱷᱤ ᱛᱚᱞᱟᱥ ᱵᱚᱱ ᱫᱚᱦᱚ ᱠᱮᱫᱟ᱾ ᱫᱤᱥᱚᱢ ᱦᱚᱲ, ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱪᱮᱱᱮᱞ ᱨᱮ ᱡᱟᱦᱟᱸ ᱵᱚᱱ ᱱᱟᱣᱟ ᱜᱮᱭᱟ, ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱨᱚᱵᱤᱱ ᱜᱚᱢᱠᱮ, ᱢᱩᱪᱟᱹᱫ ᱨᱮ ᱡᱚᱦᱟᱨ ᱜᱮ᱾ ᱡᱚᱦᱟᱨ, ᱡᱚᱦᱟᱨ, ᱤᱧ ᱯᱟᱦᱴᱟ ᱥᱮᱫ ᱠᱷᱚᱱ ᱯᱷᱩᱞᱜᱩᱱᱟ ᱦᱩᱞ ᱥᱮ ᱡᱚᱦᱟᱨ᱾